ᱚᱱᱟ ᱥᱟᱶᱛᱮ ᱛᱮᱦᱮᱧ ᱱᱚᱣᱟ ᱢᱚᱧᱪᱚ ᱥᱟᱯᱲᱟᱣ ᱟᱠᱟᱫ ᱵᱤᱫᱩ ᱪᱟᱸᱫᱟᱱ ᱴᱨᱟᱥᱴ ᱠᱟᱹᱢᱤᱭᱟᱹ ᱠᱚ ᱟᱨ ᱚᱱᱟ ᱥᱟᱶᱛᱮ ᱥᱤᱫᱩ ᱠᱟᱹᱱᱦᱩ ᱢᱮᱢᱳᱨᱤᱭᱟᱞ ᱠᱚᱢᱤᱴᱤ ᱠᱚ ᱟᱨ ᱛᱮᱦᱮᱧ ᱱᱚᱣᱟ ᱢᱟᱹᱱ ᱢᱟᱹᱪᱤ ᱨᱮ ᱫᱩᱲᱩᱵ ᱟᱠᱟᱱ ᱢᱟᱱᱤᱠ ᱥᱩᱢᱤᱛᱟ ᱥᱚᱨᱮᱱ, ᱥᱩᱱᱟᱨᱟᱢ ᱥᱚᱨᱮᱱ, ᱜᱚᱢᱠᱮ ᱥᱩᱯᱟᱹᱭ ᱢᱟᱨᱰᱤ ᱟᱨ ᱚᱱᱟ ᱥᱟᱶᱛᱮ ᱟᱭᱳ ᱦᱚᱲ ᱠᱚᱠᱚ ᱫᱩᱲᱩᱵ ᱟᱠᱟᱱᱟ ᱟᱨ ᱟᱭᱢᱟ ᱜᱚᱢᱠᱮ ᱠᱚᱦᱚᱸ ᱠᱚ ᱫᱩᱲᱩᱵ ᱟᱠᱟᱱᱟ᱾ ᱟᱨ ᱚᱱᱟ ᱥᱟᱶᱛᱮ ᱱᱚᱣᱟ ᱟᱛᱳ ᱨᱮᱱ ᱢᱟᱹᱡᱷᱤ ᱠᱚ, ᱢᱚᱬᱮ ᱠᱚ, ᱟᱭᱳ ᱦᱚᱲ ᱠᱚ, ᱢᱟᱹᱭ ᱠᱚ, ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱛᱮᱦᱮᱧ ᱱᱚᱣᱟ ᱥᱤᱫᱩ ᱠᱟᱹᱱᱦᱩ ᱦᱩᱞ ᱢᱟᱦᱟ ᱨᱮ ᱡᱟᱦᱟᱸ ᱯᱮ ᱦᱮᱡ ᱟᱠᱟᱱᱟ, ᱟᱹᱞᱤᱧᱟᱜ ᱟᱹᱰᱤ ᱟᱹᱰᱤ ᱦᱩᱞᱥᱟᱹᱭ ᱡᱚᱦᱟᱨ᱾ ᱛᱮᱦᱮᱧ ᱜᱚᱢᱠᱮ ᱛᱤᱠᱤᱱ ᱠᱤᱱ ᱞᱟᱹᱭ ᱠᱮᱜᱼᱟ, ᱟᱹᱞᱤᱧ ᱵᱟᱨᱭᱟ ᱯᱚᱱᱚᱛ ᱯᱟᱨᱚᱢ ᱠᱟᱛᱮ ᱟᱯᱮ ᱱᱚᱣᱟ ᱛᱮᱦᱮᱧ ᱠᱷᱩᱸᱴᱟᱹᱯᱟᱞ ᱱᱚᱣᱟ ᱟᱹᱛᱩ ᱞᱤᱧ ᱞᱮᱵᱮᱫ ᱟᱠᱟᱫ᱾ ᱟᱨ ᱱᱚᱣᱟ ᱟᱹᱰᱤ ᱮᱛᱤᱦᱟᱥᱤᱠ ᱟᱹᱛᱩ ᱠᱟᱱᱟ᱾ ᱱᱚᱣᱟ ᱟᱹᱛᱩ ᱨᱮ ᱥᱟᱱᱟᱢ ᱞᱮᱠᱟᱱ ᱠᱚ ᱢᱚᱱᱛᱨᱤ, ᱮᱢᱮᱞᱮ, ᱮᱢᱯᱤ ᱠᱚ ᱦᱮᱡ ᱟᱠᱟᱱᱟ ᱟᱨ ᱱᱚᱰᱮ ᱠᱷᱚᱱ ᱠᱚ ᱡᱤᱛᱠᱟᱹᱨ ᱟᱠᱟᱱᱟ᱾ ᱛᱚ ᱛᱮᱦᱮᱧ ᱟᱹᱞᱤᱧ ᱫᱚ ᱱᱚᱣᱟ ᱟᱯᱮ ᱠᱚ ᱥᱟᱢᱟᱝ ᱨᱮ ᱡᱟᱦᱟᱸ ᱥᱟᱸᱫᱮᱥ ᱞᱤᱧ ᱞᱟᱹᱭᱟ, ᱱᱚᱣᱟ ᱫᱚ ᱱᱚᱝᱠᱟᱱᱟᱜ ᱫᱚ ᱤᱛᱤᱦᱟᱥ ᱨᱮ ᱠᱤᱛᱟᱹᱵ ᱨᱮ ᱯᱟᱲᱦᱟᱣ ᱦᱚᱸ ᱵᱟᱭ ᱧᱟᱢᱚᱜᱼᱟ᱾ ᱱᱚᱣᱟ ᱠᱟᱛᱷᱟ ᱫᱚ ᱟᱹᱞᱤᱧ ᱚᱱᱛᱚᱨ ᱠᱷᱚᱱ ᱞᱤᱧ ᱞᱟᱹᱭᱟ᱾ ᱟᱨ ᱚᱱᱟᱛᱮ ᱚᱱᱛᱚᱨ ᱠᱷᱚᱱ ᱞᱤᱧ ᱞᱟᱹᱭᱟ ᱡᱮ ᱛᱮᱦᱮᱧ ᱡᱟᱦᱟᱸ ᱡᱮ ᱦᱩᱞ ᱢᱟᱦᱟ ᱵᱚᱱ ᱢᱟᱱᱟᱣᱮᱫᱼᱟ, ᱱᱤᱛᱚᱜ ᱜᱮ ᱥᱩᱱᱟᱨᱟᱢ ᱜᱚᱢᱠᱮ ᱛᱤᱠᱤᱱ ᱤᱛᱤᱦᱟᱥ ᱠᱟᱹᱡ ᱫᱷᱟᱨᱟ ᱠᱤᱱ ᱞᱟᱹᱭ ᱠᱮᱜᱼᱟ᱾ ᱱᱚᱣᱟ ᱤᱛᱤᱦᱟᱥ ᱪᱮᱫ ᱞᱟᱹᱜᱤᱫ ᱛᱮᱦᱮᱧ ᱥᱤᱫᱩ ᱠᱟᱹᱱᱦᱩ ᱛᱤᱠᱤᱱ ᱩᱱ ᱥᱚᱢᱚᱭ 1955, 1955 ᱟᱨ 56 ᱨᱮ ᱟᱹᱠᱤᱱ ᱠᱤᱱ ᱦᱩᱞ ᱞᱮᱜᱼᱟ᱾ ᱩᱱ ᱥᱚᱢᱚᱭ ᱚᱱᱟ ᱦᱩᱞ ᱨᱮ ᱱᱚᱣᱟ ᱵᱟᱞᱮᱥᱚᱨ ᱡᱤᱞᱟ ᱦᱟᱹᱨᱤᱡ ᱨᱮᱱ ᱥᱟᱱᱛᱟᱲ ᱠᱚᱠᱚ ᱥᱮᱴᱮᱨ ᱞᱮᱱᱟ ᱚᱸᱰᱮ᱾ ᱟᱨ ᱚᱱᱟ ᱦᱩᱞ ᱨᱮ ᱵᱨᱤᱴᱤᱥ ᱥᱮᱱᱟ ᱠᱚ ᱥᱟᱶ 10,500 ᱠᱷᱚᱱ ᱡᱟᱹᱥᱛᱤ ᱟᱵᱚᱨᱮᱱ ᱥᱟᱱᱛᱟᱲ ᱵᱚᱭᱦᱟ ᱠᱚᱠᱚ ᱜᱚᱡ ᱦᱚᱪᱚ ᱞᱮᱱᱟ᱾ ᱟᱹᱠᱷᱤᱨ ᱪᱮᱫᱟᱜ ᱥᱟᱱᱛᱟᱲ ᱠᱚ ᱦᱩᱞ ᱞᱮᱜᱼᱟ? ᱚᱱᱟ ᱥᱚᱢᱚᱭ ᱫᱚ ᱵᱨᱤᱴᱤᱥ ᱥᱚᱢᱚᱭ ᱨᱮ ᱱᱚᱣᱟ ᱫᱚ ᱡᱮᱛᱮ ᱠᱷᱚᱱ ᱞᱟᱦᱟ ᱨᱮᱱᱟᱜ ᱦᱩᱞ ᱛᱟᱦᱮᱸ ᱠᱟᱱᱟ, ᱥᱤᱯᱟᱦᱤ ᱵᱤᱫᱽᱨᱳᱦᱚ ᱠᱷᱚᱱ ᱦᱚᱸ ᱞᱟᱦᱟ ᱨᱮᱱᱟᱜ ᱛᱟᱦᱮᱸ ᱠᱟᱱᱟ᱾ ᱞᱮᱠᱤᱱ ᱤᱛᱤᱦᱟᱥ ᱨᱮ ᱱᱚᱣᱟ ᱫᱚ ᱡᱤᱱᱤᱥ ᱵᱟᱝ ᱠᱚ ᱚᱞ ᱟᱠᱟᱫᱼᱟ᱾ ᱪᱮᱫᱟᱜ? ᱚᱱᱟ ᱦᱚᱸ ᱠᱟᱨᱚᱱᱤᱧ ᱞᱟᱹᱭᱟ ᱱᱟᱦᱟᱜ᱾ ᱟᱫᱚ ᱟᱵᱚ ᱛᱮᱦᱮᱧ ᱟᱨ ᱪᱮᱫ ᱫᱚᱨᱠᱟᱨ ᱯᱟᱲᱟᱣ ᱮᱱᱟ ᱡᱮ ᱟᱵᱚ ᱟᱹᱫᱤᱵᱟᱹᱥᱤ ᱦᱩᱞ ᱢᱟᱦᱟ ᱢᱟᱱᱟᱣ ᱵᱟᱛᱟᱣᱮᱫᱼᱟ ᱵᱚᱱ, ᱟᱨ ᱢᱟᱱᱟᱣ ᱛᱩᱞᱩᱡ ᱨᱮᱦᱚᱸ ᱟᱹᱫᱤᱵᱟᱹᱥᱤ ᱮᱱ ᱨᱮᱦᱚᱸ ᱥᱩᱨᱚᱠᱥᱤᱛ ᱵᱟᱹᱱᱩᱜ ᱵᱚᱱᱟ? ᱚᱱᱟ ᱯᱟᱹᱪᱷᱞᱟᱹ ᱨᱮᱱᱟᱜ ᱡᱟᱦᱟᱸ ᱛᱤᱱᱟᱹᱜ ᱜᱮ ᱠᱟᱹᱦᱱᱤ ᱢᱮᱱᱟᱜᱼᱟ, ᱚᱱᱟᱧ ᱞᱟᱹᱭ ᱥᱚᱫᱚᱨ ᱟᱯᱮᱭᱟ᱾ ᱟᱨ ᱟᱯᱮᱭᱟᱜ ᱡᱩᱫᱤ ᱢᱚᱱᱮ ᱡᱤᱣᱤ ᱨᱮ ᱥᱟᱹᱨᱤᱜᱮ ᱥᱤᱫᱩ ᱠᱟᱹᱱᱦᱩ, ᱪᱟᱦᱮ ᱪᱟᱸᱫᱽ ᱵᱷᱟᱭᱨᱚᱵ, ᱪᱟᱦᱮ ᱵᱤᱨᱥᱟ ᱢᱩᱱᱰᱟ, ᱪᱟᱦᱮ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱹᱡ ᱦᱚᱸ ᱛᱟᱯᱮ ᱢᱚᱱᱮ ᱨᱮ ᱩᱱᱠᱩᱣᱟᱜ ᱯᱨᱚᱛᱤ ᱫᱟᱭᱟ ᱫᱩᱞᱟᱹᱲ ᱢᱮᱱᱟᱜᱼᱟ, ᱮᱱᱠᱷᱟᱱ ᱫᱚ ᱟᱹᱞᱤᱧᱟᱜ ᱠᱟᱛᱷᱟ ᱨᱮ ᱵᱟᱠᱚ ᱢᱮᱱᱟ ᱢᱚᱱᱮ ᱡᱤᱣᱤ ᱦᱤᱞᱟᱹᱣᱟ᱾ ᱟᱹᱞᱤᱧ ᱚᱱᱟ ᱠᱟᱛᱷᱟ ᱞᱤᱧ ᱞᱟᱹᱭ ᱟᱯᱮ ᱞᱟᱹᱜᱤᱫ᱾ ᱛᱮᱦᱮᱧ ᱦᱟᱥᱟ ᱞᱟᱹᱜᱤᱫ, ᱚᱱᱟ ᱞᱟᱹᱜᱤᱫ ᱛᱮᱜᱮ ᱠᱚ ᱞᱟᱹᱲᱦᱟᱹᱭ ᱞᱮᱜᱼᱟ ᱟᱵᱚᱨᱮᱱ ᱦᱟᱯᱲᱟᱢ ᱠᱚ, ᱟᱵᱚᱨᱮᱱ ᱵᱤᱨᱫᱟᱹᱨ ᱠᱚ, ᱟᱵᱚᱨᱮᱱ ᱵᱤᱨ ᱵᱟᱱᱴᱟ ᱠᱚ ᱚᱱᱟ ᱞᱟᱹᱜᱤᱫ ᱠᱚ ᱞᱟᱹᱲᱦᱟᱹᱭ ᱞᱮᱜᱼᱟ ᱡᱮ ᱦᱟᱥᱟ ᱡᱩᱫᱤ ᱪᱟᱵᱟᱜᱼᱟ, ᱦᱟᱥᱟ ᱡᱩᱫᱤ ᱠᱚ ᱪᱷᱩᱰᱟᱹᱨ ᱠᱮᱫ ᱵᱚᱱᱟ, ᱮᱱᱠᱷᱟᱱ ᱫᱚ ᱦᱟᱹᱠᱩ ᱡᱟᱦᱟᱸ ᱞᱮᱠᱟ ᱫᱟᱜ ᱠᱷᱚᱱ ᱠᱚ ᱪᱷᱩᱰᱟᱹᱨ ᱞᱮᱠᱚ ᱠᱷᱟᱱ ᱠᱚ ᱜᱩᱡᱩᱜᱼᱟ, ᱚᱱᱠᱟ ᱟᱹᱫᱤᱢ ᱠᱚ ᱜᱩᱡᱩᱜᱼᱟ᱾ ᱚᱱᱟ ᱞᱟᱹᱜᱤᱫ ᱞᱟᱹᱲᱦᱟᱹᱭ ᱫᱚ ᱦᱩᱭ ᱞᱮᱱᱟ᱾ ᱚᱛ ᱦᱟᱥᱟ ᱠᱷᱚᱱ ᱡᱩᱫᱤ ᱪᱷᱩᱰᱟᱹᱨ ᱠᱮᱫ ᱢᱮᱭᱟ ᱟᱹᱫᱤᱵᱟᱹᱥᱤ, ᱮᱱᱠᱷᱟᱱ ᱫᱚ ᱟᱢ ᱜᱚᱡ ᱫᱚ ᱵᱟᱭ ᱦᱩᱭᱩᱜᱼᱟ, ᱟᱢ ᱫᱚ ᱟᱢ ᱛᱮᱜᱮᱢ ᱪᱟᱵᱟᱜᱼᱟ᱾ ᱚᱱᱟᱛᱮ ᱥᱤᱫᱩ ᱠᱟᱹᱱᱦᱩ ᱛᱟᱹᱠᱤᱱ ᱠᱚᱢ ᱚᱞ ᱯᱟᱲᱦᱟᱣ ᱨᱮᱦᱚᱸ ᱩᱱᱠᱤᱱ ᱠᱤᱱ ᱵᱩᱡᱷᱟᱹᱣ ᱧᱟᱢ ᱞᱮᱜᱼᱟ ᱡᱮ ᱚᱛ ᱦᱟᱥᱟ ᱨᱮᱱᱟᱜ ᱛᱤᱱᱟᱹᱜ ᱢᱟᱹᱱ ᱢᱮᱱᱟᱜᱼᱟ, ᱱᱚᱣᱟ ᱚᱛ ᱦᱟᱥᱟ ᱨᱮᱱᱟᱜ ᱛᱤᱱᱟᱹᱜ ᱱᱚᱣᱟ ᱢᱚᱦᱚᱛᱛᱚ ᱢᱮᱱᱟᱜᱼᱟ, ᱡᱮ ᱚᱛ ᱦᱟᱥᱟ ᱡᱩᱫᱤ ᱛᱮᱦᱮᱧ ᱡᱩᱫᱤ ᱱᱚᱰᱮ ᱠᱚ ᱪᱷᱟᱰᱟᱣ ᱠᱮᱫ ᱵᱚᱱᱟ, ᱮᱱᱠᱷᱟᱱ ᱢᱟᱱᱣᱟ ᱟᱵᱚ ᱡᱤᱣᱤᱫ ᱫᱚ ᱵᱟᱵᱚᱱ ᱛᱟᱦᱮᱸ ᱫᱟᱲᱮᱭᱟᱜᱼᱟ᱾ ᱟᱵᱚᱣᱟᱜ ᱱᱚᱣᱟ ᱚᱛ ᱦᱟᱥᱟ ᱨᱮᱜᱮ ᱟᱹᱛᱩ ᱫᱤᱥᱚᱢ ᱢᱮᱱᱟᱜᱼᱟ, ᱱᱚᱣᱟ ᱟᱹᱛᱩ ᱫᱤᱥᱚᱢ ᱨᱮᱜᱮ ᱨᱟᱭᱨᱤᱛ ᱢᱮᱱᱟᱜᱼᱟ, ᱱᱚᱣᱟ ᱟᱹᱛᱩ ᱫᱤᱥᱚᱢ ᱨᱮᱜᱮ ᱟᱵᱚᱣᱟᱜ ᱯᱟᱨᱟᱵᱽ ᱯᱩᱱᱟᱹᱭ, ᱡᱟᱹᱛᱤ, ᱫᱷᱚᱨᱚᱢ ᱟᱨ ᱟᱵᱚᱣᱟᱜ ᱥᱟᱹᱜᱟᱹᱭ ᱢᱮᱱᱟᱜᱼᱟ᱾ ᱚᱱᱟᱛᱮ ᱩᱱᱠᱤᱱ ᱚᱱᱟ ᱫᱩᱞᱟᱹᱲ ᱠᱤᱱ ᱫᱚᱦᱚ ᱞᱮᱫᱼᱟ ᱢᱮᱱᱛᱮ, ᱚᱱᱟ ᱫᱩᱞᱟᱹᱲ ᱠᱤᱱ ᱫᱚᱦᱚ ᱞᱮᱫᱼᱟ ᱢᱮᱱᱛᱮ ᱩᱱᱠᱤᱱ ᱠᱤᱱ ᱦᱩᱞ ᱠᱮᱜᱼᱟ ᱟᱵᱚ ᱞᱟᱹᱜᱤᱫ᱾ ᱚᱱᱟ ᱫᱚ ᱟᱵᱚ ᱦᱤᱡᱩᱜ ᱠᱟᱱ ᱡᱟᱦᱟᱸᱭ ᱜᱮ ᱦᱚᱱ ᱜᱟᱲᱟ ᱠᱚ, ᱡᱟᱦᱟᱸ ᱜᱮ ᱜᱤᱫᱟᱹᱨ ᱯᱤᱫᱟᱹᱨ ᱠᱚ ᱟᱵᱚ ᱵᱚᱱ ᱥᱟᱨᱮᱡᱚᱜᱼᱟ, ᱩᱱᱠᱩ ᱡᱮᱢᱚᱱ ᱱᱚᱰᱮ ᱥᱩᱠ ᱛᱮ ᱱᱤᱨᱟᱹᱭ ᱛᱮ ᱱᱚᱰᱮ ᱠᱚ ᱛᱟᱦᱮᱸ ᱫᱟᱲᱮᱭᱟᱜ ᱢᱟ, ᱚᱱᱟ ᱞᱟᱹᱜᱤᱫ ᱠᱟᱱᱟ᱾ ᱞᱮᱠᱤᱱ ᱛᱮᱦᱮᱧ ᱱᱚᱣᱟ ᱫᱩᱠ ᱵᱩᱡᱷᱟᱹᱜᱼᱟ, ᱡᱟᱦᱟᱸ ᱞᱮᱠᱟ ᱥᱤᱫᱩ ᱠᱟᱹᱱᱦᱩ ᱛᱮᱠᱚ ᱠᱚ ᱞᱟᱹᱲᱦᱟᱹᱭ ᱞᱮᱜᱼᱟ ᱚᱛ ᱦᱟᱥᱟ ᱞᱟᱹᱜᱤᱫ, ᱤᱧ ᱛᱮᱦᱮᱧ ᱚᱱᱟ ᱵᱟᱧᱪᱟᱣ ᱞᱟᱹᱜᱤᱫ ᱤᱧ ᱦᱚᱨ ᱰᱟᱦᱟᱨᱤᱧ ᱵᱚᱫᱚᱞ ᱠᱮᱜᱼᱟ᱾ ᱚᱛ ᱦᱟᱥᱟ ᱵᱟᱧᱪᱟᱣ ᱞᱟᱹᱜᱤᱫ ᱟᱹᱞᱤᱧ ᱪᱮᱫ ᱞᱤᱧ ᱪᱤᱠᱟᱹᱭᱮᱜᱼᱟ? ᱩᱱ ᱡᱚᱠᱷᱚᱱ ᱫᱚ ᱟᱹᱠᱤᱱᱟᱜ ᱫᱚ ᱡᱟᱦᱟᱱᱟᱜ ᱵᱟᱹᱲᱛᱤ ᱜᱮᱭᱟᱱ ᱵᱟᱭ ᱛᱟᱦᱮᱸ ᱠᱟᱱᱟ᱾ ᱦᱩᱞ ᱢᱟᱱᱮ ᱟᱜ ᱥᱟᱨ ᱠᱟᱹᱯᱤ ᱛᱟᱨᱣᱟᱲᱮ ᱵᱩᱰᱤᱭᱟᱹ, ᱛᱟᱯᱟᱢ ᱜᱮ ᱛᱟᱦᱮᱸ ᱠᱟᱱᱟ ᱢᱤᱫᱴᱤᱡ ᱜᱮ ᱦᱚᱨ ᱰᱟᱦᱟᱨ᱾ ᱞᱮᱠᱤᱱ ᱟᱹᱞᱤᱧ ᱞᱤᱧ ᱢᱮᱱᱮᱜᱼᱟ, ᱱᱤᱛᱚᱜᱟᱜ ᱡᱩᱜᱽ ᱨᱮᱫᱚ ᱚᱱᱠᱟᱱ ᱛᱟᱯᱟᱢ ᱛᱮᱫᱚ ᱵᱟᱭ ᱫᱟᱲᱮᱭᱟ, ᱟᱨ ᱚᱛ ᱦᱟᱥᱟ ᱦᱚᱸ ᱵᱟᱵᱚᱱ ᱵᱟᱧᱪᱟᱣᱟ᱾ ᱮᱱᱠᱷᱟᱱ ᱟᱹᱞᱤᱧ ᱞᱤᱧ ᱢᱮᱱᱟ, ᱪᱮᱫ ᱞᱮᱠᱟ ᱨᱮᱵᱚᱱ ᱵᱟᱧᱪᱟᱣᱟ? ᱛᱟᱭᱱᱚᱢ ᱟᱹᱞᱤᱧ ᱞᱤᱧ ᱢᱮᱱᱟ, ᱵᱟᱝᱟ, ᱟᱵᱚᱨᱮᱱ ᱦᱚᱲ ᱫᱚ ᱟᱹᱠᱤᱞ ᱜᱮᱭᱟᱱ ᱛᱮᱠᱚ ᱠᱚᱢ ᱜᱮᱭᱟ, ᱥᱤᱠᱷᱱᱟᱹᱛ ᱠᱚᱢ ᱜᱮᱭᱟ᱾ ᱟᱹᱞᱤᱧ ᱚᱱᱟ ᱥᱤᱠᱷᱱᱟᱹᱛ ᱠᱟᱹᱢᱤ ᱞᱤᱧ ᱠᱟᱹᱢᱤᱭᱟ᱾ ᱟᱨ ᱫᱤᱥᱚᱢ ᱨᱮᱱ ᱟᱹᱫᱤᱵᱟᱹᱥᱤ ᱠᱚ ᱟᱹᱞᱤᱧ ᱞᱤᱧ ᱪᱮᱸᱜᱷᱟ ᱠᱚᱣᱟ, ᱟᱨ ᱪᱮᱸᱜᱷᱟ ᱞᱮᱠᱚ ᱠᱷᱟᱱ ᱯᱟᱪᱷᱮᱱ ᱟᱹᱫᱤᱢ ᱠᱚ ᱵᱟᱧᱪᱟᱣ ᱫᱟᱲᱮᱭᱟᱜᱼᱟ᱾ ᱩᱱᱤ ᱞᱟᱲᱟᱜ ᱨᱮᱱᱟᱜ ᱩᱱᱤ ᱚᱞ ᱟᱨ ᱛᱚᱞ, ᱯᱚᱱᱰᱤᱛ ᱨᱚᱜᱷᱩᱱᱟᱛᱷ ᱮ ᱢᱮᱱ ᱟᱠᱟᱫ, ᱚᱞ ᱟᱨ ᱛᱚᱞ ᱡᱩᱫᱤ ᱡᱟᱦᱟᱸᱭ ᱜᱟᱱ ᱠᱮᱜᱼᱟᱭ, ᱮᱱᱠᱷᱟᱱ ᱩᱱᱤ ᱡᱤᱛᱠᱟᱹᱨ ᱫᱟᱲᱮᱭᱟᱜᱼᱟᱭ᱾ ᱚᱞ ᱟᱨ ᱛᱚᱞ ᱡᱩᱫᱤ ᱡᱟᱦᱟᱸᱭ ᱜᱟᱱ ᱠᱮᱜᱼᱟᱭ, ᱩᱱᱤ ᱡᱤᱛᱠᱟᱹᱨ ᱫᱟᱲᱮᱭᱟᱜᱼᱟᱭ᱾ ᱟᱫᱚ ᱟᱵᱚ, ᱟᱹᱞᱤᱧ ᱚᱞ ᱟᱨ ᱛᱚᱞ ᱞᱤᱧ ᱪᱮᱫ ᱠᱮᱫ ᱠᱚᱣᱟ ᱯᱩᱨᱟᱹ ᱵᱷᱟᱨᱚᱛ ᱡᱟᱠᱟᱛ᱾ ᱵᱷᱟᱨᱚᱛ ᱡᱟᱠᱟᱛ ᱨᱮ ᱚᱞ ᱛᱚᱞ ᱞᱤᱧ ᱪᱮᱫ ᱠᱮᱫ ᱠᱚᱣᱟ, ᱨᱚᱲ ᱞᱤᱧ ᱪᱮᱫ ᱠᱮᱫ ᱠᱚᱣᱟ, ᱟᱹᱭᱤᱱ ᱨᱮᱱᱟᱜ ᱨᱚᱲ᱾ ᱟᱨ ᱚᱱᱟ ᱟᱹᱭᱤᱱ ᱨᱮᱱᱟᱜ ᱨᱚᱲ ᱠᱷᱟᱹᱛᱤᱨ ᱛᱮ ᱛᱮᱦᱮᱧ ᱟᱯᱮ ᱱᱚᱣᱟ ᱩᱲᱤᱥᱥᱟ ᱨᱤᱱᱤᱡ ᱱᱩᱭ ᱨᱟᱡᱽᱡᱚᱯᱟᱞ ᱡᱟᱦᱟᱸᱭ ᱢᱮᱱᱟᱭᱟ, ᱵᱚᱛᱚᱨ ᱛᱮ ᱟᱹᱞᱤᱧ 3 ᱥᱮᱨᱢᱟᱭ ᱡᱤᱦᱚᱞ ᱠᱮᱫ ᱞᱤᱧᱟ᱾ ᱟᱹᱠᱤᱱ ᱫᱚᱠᱚ ᱯᱷᱟᱹᱥᱤ ᱠᱮᱫ ᱠᱤᱱᱟ, ᱞᱮᱠᱤᱱ ᱟᱹᱞᱤᱧ ᱫᱚ ᱵᱚᱛᱚᱨ ᱛᱮ ᱵᱟᱨᱭᱟ, ᱢᱚᱫᱽᱫᱷᱚ ᱯᱨᱚᱫᱮᱥ ᱥᱚᱨᱠᱟᱨ ᱟᱨ ᱡᱷᱟᱲᱠᱷᱚᱸᱰ ᱥᱚᱨᱠᱟᱨ, ᱟᱹᱞᱤᱧ 3 ᱥᱮᱨᱢᱟ ᱡᱤᱦᱚᱞ ᱨᱮᱠᱚ ᱫᱚᱦᱚ ᱠᱮᱫ ᱞᱤᱧᱟ, ᱛᱟᱠᱤ ᱦᱚᱲ ᱟᱨ ᱟᱹᱫᱤᱢ ᱠᱚ ᱟᱞᱚ ᱪᱮᱸᱜᱷᱟ ᱫᱟᱲᱮᱭᱟᱠᱚ ᱢᱟ᱾ ᱪᱮᱸᱜᱷᱟ ᱠᱟᱱ ᱠᱷᱟᱱ ᱠᱚ ᱟᱠᱚ ᱛᱮᱠᱚ ᱩᱱᱠᱩ ᱦᱚᱸ ᱦᱟᱥᱟ ᱠᱚ ᱵᱟᱧᱪᱟᱣ ᱫᱟᱲᱮᱭᱟᱜ ᱠᱟᱱᱟ᱾ ᱤᱱᱟᱹᱠᱷᱟᱱ ᱞᱟᱹᱲᱦᱟᱹᱭ ᱨᱮᱱᱟᱜ ᱧᱮᱞ ᱯᱮ ᱛᱟᱹᱨᱤᱠᱟ ᱪᱮᱫ ᱞᱮᱠᱟ ᱵᱚᱫᱚᱞ ᱮᱱᱟ᱾ ᱚᱱᱟ ᱥᱚᱢᱚᱭ ᱫᱚ ᱟᱜᱼᱥᱟᱨ ᱠᱟᱹᱯᱤ, ᱟᱹᱞᱤᱧ ᱫᱚᱞᱤᱧ ᱪᱟᱞᱟᱣ ᱠᱮᱜᱼᱟ ᱠᱟᱜᱚᱡᱽ ᱟᱨ ᱠᱚᱞᱚᱢ᱾ ᱟᱨ ᱚᱱᱠᱟ ᱠᱟᱛᱮ ᱛᱮᱦᱮᱧ ᱡᱟᱦᱟᱸ ᱡᱟᱦᱟᱸ ᱡᱟᱭᱜᱟ ᱨᱮᱞᱤᱧ ᱪᱟᱞᱟᱣ ᱮᱱᱟ, ᱟᱹᱫᱤᱢ ᱠᱚ ᱡᱟᱦᱟᱸ ᱨᱮᱠᱚ ᱞᱟᱜᱟᱭᱮᱫ ᱠᱚ ᱛᱟᱦᱮᱱᱟ, ᱚᱸᱰᱮᱞᱤᱧ ᱥᱮᱴᱮᱨ ᱮᱱᱟ᱾ ᱟᱨ ᱚᱱᱠᱟ ᱠᱟᱛᱮ ᱚᱛ ᱦᱟᱥᱟ ᱛᱮᱦᱮᱧ ᱵᱟᱧᱪᱟᱜ ᱠᱟᱱᱟ᱾ ᱚᱛ ᱦᱟᱥᱟ ᱟᱹᱰᱤ ᱜᱟᱱ ᱞᱤᱧ ᱵᱟᱧᱪᱟᱣ ᱟᱠᱟᱫᱟ᱾ ᱡᱷᱟᱲᱠᱷᱚᱸᱰ ᱨᱮᱫᱚ ᱟᱹᱰᱤ ᱜᱟᱱ, ᱢᱚᱫᱽᱫᱷᱚ ᱯᱨᱚᱫᱮᱥ ᱨᱮ ᱟᱹᱰᱤ ᱜᱟᱱ ᱵᱟᱧᱪᱟᱜ ᱠᱟᱱᱟ, ᱟᱹᱰᱤ ᱜᱟᱱ ᱵᱟᱧᱪᱟᱜ ᱠᱟᱱᱟ᱾ ᱟᱨ ᱡᱟᱦᱟᱸ ᱠᱚᱨᱮ ᱠᱷᱚᱱ ᱠᱚ ᱞᱟᱜᱟᱭᱮᱫ ᱠᱚᱣᱟ, ᱱᱤᱛᱚᱜ ᱞᱟᱜᱟ ᱦᱚᱸ ᱥᱚᱨᱠᱟᱨ ᱵᱟᱭ ᱦᱤᱢᱢᱚᱛᱮᱜᱼᱟ, ᱪᱮ ᱠᱳᱢᱯᱟᱱᱤ ᱣᱟᱞᱟ ᱵᱚᱞᱚᱱ ᱦᱚᱸ ᱵᱟᱭ ᱦᱤᱢᱢᱚᱛᱮᱜᱼᱟ᱾ ᱛᱚ ᱠᱟᱛᱷᱟ ᱦᱩᱭᱩᱜ ᱠᱟᱱᱟ ᱥᱤᱠᱷᱱᱟᱹᱛ᱾ ᱟᱢ ᱛᱤᱱᱟᱹᱜ ᱮᱢ ᱥᱤᱠᱷᱱᱟᱹᱛᱚᱜᱼᱟ, ᱩᱱᱟᱹᱜ ᱮᱢ ᱵᱟᱧᱪᱟᱜᱼᱟ᱾ ᱛᱚ ᱟᱵᱚ ᱛᱮᱦᱮᱧ ᱟᱹᱫᱤᱵᱟᱹᱥᱤ ᱪᱮᱛᱟᱱ ᱨᱮ ᱟᱹᱰᱤ ᱜᱟᱱ ᱱᱟᱦᱟᱪᱟᱨ ᱦᱩᱭᱩᱜ ᱠᱟᱱᱟ᱾ ᱚᱱᱟ ᱱᱟᱦᱟᱪᱟᱨ ᱫᱚ ᱟᱝᱨᱮᱡᱽ ᱥᱚᱢᱚᱭ ᱨᱮ ᱵᱟᱭ ᱦᱩᱭᱩᱜ ᱛᱟᱦᱮᱱᱟ᱾ ᱚᱱᱟ ᱱᱟᱦᱟᱪᱟᱨ ᱟᱝᱨᱮᱡᱽ ᱥᱚᱢᱚᱭ ᱨᱮᱫᱚ ᱟᱹᱫᱤᱢ ᱠᱚ ᱥᱟᱶ ᱫᱚ ᱵᱟᱠᱚ ᱦᱤᱢᱢᱚᱛ ᱛᱟᱦᱮᱱᱟ᱾ ए भाई, ए, यहाँ ड्रामा नहीं हो रहा। ᱛᱚ ᱚᱱᱠᱟᱛᱮ ᱚᱱᱟ ᱥᱚᱢᱚᱭ ᱫᱚ ᱟᱹᱫᱤᱢ ᱪᱮᱛᱟᱱ ᱨᱮᱫᱚ ᱱᱚᱝᱠᱟᱱ ᱱᱟᱦᱟᱪᱟᱨ ᱵᱟᱭ ᱦᱩᱭᱩᱜ ᱛᱟᱦᱮᱱᱚᱜ᱾ ᱟᱹᱫᱤᱢ ᱪᱮᱛᱟᱱ ᱨᱮ ᱱᱚᱝᱠᱟᱱ ᱱᱟᱦᱟᱪᱟᱨ ᱵᱟᱭ ᱦᱩᱭᱩᱜ ᱛᱟᱦᱮᱱᱚᱜ᱾ ᱟᱨ ᱟᱹᱫᱤᱢ ᱠᱚ ᱩᱱ ᱡᱚᱠᱷᱚᱱ ᱫᱚ ᱤᱝᱨᱮᱡᱽ ᱠᱚᱠᱚ ᱵᱚᱛᱚᱨ ᱟᱵᱚᱱ ᱛᱟᱦᱮᱱᱚᱜ᱾ ᱚᱱᱟ ᱞᱟᱹᱜᱤᱫ ᱛᱮ ᱟᱵᱚ ᱥᱟᱶ ᱫᱚ ᱰᱟᱭᱨᱮᱠᱴ ᱫᱚ ᱵᱟᱠᱚ ᱛᱟᱯᱟᱢ ᱛᱟᱦᱮᱱᱚᱜ, ᱟᱨ ᱤᱝᱨᱮᱡᱽ ᱫᱚ ᱚᱠᱟ ᱨᱮᱦᱚᱸ ᱵᱟᱠᱚ ᱜᱩᱞᱟᱢ ᱞᱮᱫ ᱵᱚᱱᱟ᱾ ᱟᱹᱫᱤᱵᱟᱹᱥᱤ ᱫᱚ ᱩᱱᱟᱹᱜ ᱵᱚᱱ ᱛᱟᱯᱟᱢ ᱛᱟᱦᱮᱱᱚᱜ᱾ ᱟᱫᱚ ᱚᱱᱟᱛᱮ ᱟᱹᱫᱤᱵᱟᱹᱥᱤ ᱥᱟᱶ ᱚᱛᱛᱟᱪᱟᱨ ᱱᱟᱦᱟᱪᱟᱨ ᱵᱟᱭ ᱦᱩᱭᱩᱜ ᱛᱟᱦᱮᱱᱚᱜ᱾ ᱞᱮᱠᱤᱱ ᱱᱤᱛᱚᱜ ᱵᱷᱟᱨᱚᱛ ᱥᱟᱫᱷᱤᱱ ᱠᱟᱛᱮ ᱟᱹᱰᱤ ᱜᱟᱱ ᱟᱭᱤᱱ ᱵᱮᱱᱟᱣ ᱮᱱᱟ, ᱮᱱ ᱨᱮᱦᱚᱸ ᱟᱹᱫᱤᱢ ᱟᱵᱚ ᱥᱩᱨᱚᱠᱪᱷᱤᱛ ᱵᱟᱹᱱᱩᱜ ᱵᱚᱱᱟ᱾ ᱪᱮᱫ ᱞᱮᱠᱟᱨᱮ? ᱱᱚᱜᱼᱚᱭ ᱦᱟᱞ ᱨᱮᱵᱚᱱ ᱧᱮᱞ ᱠᱮᱜᱼᱟ ᱢᱚᱱᱤᱯᱩᱨ ᱨᱮ, ᱚᱠᱚᱭ ᱠᱚ ᱢᱟᱨᱟᱝ ᱢᱟᱨᱟᱝ ᱢᱳᱵᱟᱭᱤᱞ ᱨᱮᱯᱮ ᱧᱮᱞ ᱟᱠᱟᱫᱟ, ᱢᱚᱱᱤᱯᱩᱨ ᱨᱮ ᱪᱮᱫ ᱦᱩᱭᱮᱱᱟ? ᱠᱩᱲᱤ ᱦᱚᱯᱚᱱ ᱠᱚ ᱪᱮᱛᱟᱱ ᱨᱮ ᱱᱟᱦᱟᱪᱟᱨ ᱦᱩᱭᱮᱱᱟ, ᱞᱩᱜᱽᱲᱤ ᱚᱪᱚᱜ ᱠᱟᱛᱮ ᱩᱱᱠᱩ ᱥᱟᱶ ᱵᱟᱞᱟᱛᱠᱟᱨ ᱦᱩᱭᱮᱱᱟ, ᱪᱷᱤᱛᱤ ᱵᱤᱛᱤ ᱠᱮᱫ ᱠᱚᱣᱟ ᱠᱚ᱾ ᱢᱚᱫᱽᱫᱷᱚ ᱯᱨᱚᱫᱮᱥ ᱨᱮ ᱵᱚᱦᱚᱜ ᱨᱮᱠᱚ ᱨᱟᱪᱟᱦᱟᱫ ᱠᱚᱣᱟ᱾ ᱤᱱᱟᱹᱠᱷᱟᱱ ᱛᱮᱦᱮᱧ ᱟᱵᱚ ᱚᱠᱚᱭ ᱢᱟᱱᱣᱟ ᱞᱮᱠᱟ ᱵᱟᱠᱚ ᱢᱟᱱᱟᱣᱮᱫ ᱵᱚᱱᱟ᱾ ᱪᱮᱫᱟᱜ? ᱟᱭᱤᱱ ᱨᱮᱢᱟ ᱟᱹᱰᱤ ᱜᱟᱱ ᱢᱮᱱᱟᱜᱼᱟ᱾ ᱯᱩᱨᱟᱹ ᱥᱚᱝᱵᱤᱫᱷᱟᱱ ᱨᱮ ᱠᱮᱵᱚᱞ ᱟᱹᱫᱤᱵᱟᱹᱥᱤ ᱠᱮ ᱵᱟᱧᱪᱟᱣ ᱞᱟᱹᱜᱤᱫ ᱜᱮᱠᱚ ᱚᱞ ᱟᱠᱟᱫᱼᱟ, ᱟᱹᱫᱤᱵᱟᱹᱥᱤ ᱵᱟᱧᱪᱟᱣ ᱞᱟᱹᱜᱤᱫ᱾ ᱞᱮᱠᱤᱱ ᱟᱹᱫᱤᱵᱟᱹᱥᱤ ᱪᱮᱫᱟᱜ ᱮᱱ ᱨᱮᱦᱚᱸ ᱵᱟᱵᱚᱱ ᱵᱟᱧᱪᱟᱜ ᱠᱟᱱᱟ? ᱚᱱᱟ ᱠᱟᱨᱚᱱ ᱤᱧᱤᱧ ᱞᱟᱹᱭ ᱟᱯᱮᱭᱟ᱾ ᱟᱨ ᱚᱱᱟ ᱠᱟᱨᱚᱱ ᱯᱮ ᱵᱩᱡᱷᱟᱹᱣ ᱞᱮᱠᱷᱟᱱ ᱟᱯᱮ ᱡᱤᱛᱠᱟᱹᱨᱚᱜ ᱨᱮᱱᱟᱜ, ᱵᱟᱠᱚ ᱢᱮᱱᱟ, ᱚᱱᱟ ᱛᱟᱨᱟᱥ ᱯᱮ ᱧᱮᱞ ᱧᱟᱢᱟ᱾ ᱟᱨ ᱛᱮᱦᱮᱧ ᱦᱟᱹᱨᱤᱡ ᱚᱠᱚᱭ ᱦᱚᱸ ᱵᱟᱧᱪᱟᱣ ᱞᱟᱹᱜᱤᱫ ᱫᱚ ᱵᱟᱠᱚ ᱨᱟᱡᱽᱱᱤᱛᱤᱭᱮᱫᱼᱟ᱾ ᱟᱹᱫᱤᱵᱟᱹᱥᱤ ᱵᱟᱧᱪᱟᱣ ᱞᱟᱹᱜᱤᱫ ᱫᱚ, ᱡᱤᱛᱠᱟᱹᱨ ᱞᱟᱹᱜᱤᱫ ᱫᱚ ᱵᱟᱠᱚ ᱨᱟᱡᱽᱱᱤᱛᱤᱭᱮᱫᱼᱟ᱾ ᱟᱹᱞᱤᱧ ᱞᱤᱧ ᱞᱟᱹᱭ ᱟᱯᱮᱭᱟ ᱥᱟᱹᱨᱤᱭᱟᱜ ᱠᱟᱛᱷᱟ᱾ ᱟᱹᱫᱤᱵᱟᱹᱥᱤ ᱠᱚᱫᱚ ᱠᱮᱵᱚᱞ ᱦᱟᱺᱰᱤ ᱯᱟᱹᱨᱣᱟᱹ ᱟᱨ ᱯᱷᱩᱴᱵᱚᱞ ᱡᱟᱹᱨᱥᱤ, ᱫᱷᱩᱛᱤ ᱟᱨ ᱥᱟᱹᱲᱤ ᱮᱢ ᱠᱟᱛᱮ 5 ᱥᱮᱨᱢᱟ ᱞᱟᱹᱜᱤᱫ ᱟᱵᱚ ᱴᱷᱮᱱ ᱠᱷᱚᱱ ᱯᱟᱣᱟᱨ ᱠᱚ ᱦᱟᱛᱟᱣᱮᱫᱼᱟ ᱟᱨ ᱟᱠᱚ ᱠᱚ ᱞᱟᱦᱟᱜ ᱠᱟᱱᱟ᱾ ᱱᱤᱛᱚᱜ ᱜᱮ ᱱᱩᱠᱤᱱ ᱜᱚᱢᱠᱮ ᱛᱤᱠᱤᱱ ᱠᱤᱱ ᱞᱟᱹᱭ ᱠᱮᱜᱼᱟ, ᱫᱤᱠᱩ ᱠᱚᱣᱟᱜ ᱥᱚᱝᱥᱛᱷᱟ ᱫᱚ 50 ᱠᱟᱨᱳᱲ ᱴᱟᱠᱟ ᱦᱟᱹᱨᱤᱡ ᱠᱚ ᱮᱢ ᱠᱮᱜᱼᱟ᱾ ᱞᱮᱠᱤᱱ ᱡᱮᱛᱮ ᱠᱷᱚᱱ ᱢᱟᱨᱮ ᱟᱨ ᱱᱚᱰᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱦᱟᱸ ᱧᱩᱛᱩᱢ ᱛᱮ ᱯᱩᱨᱟᱹ ᱵᱷᱟᱨᱚᱛ ᱨᱮᱱ ᱟᱹᱫᱤᱵᱟᱹᱥᱤ ᱛᱮᱦᱮᱧ ᱥᱚᱝᱥᱛᱷᱟ ᱪᱟᱞᱟᱜ ᱠᱟᱱᱟ, ᱪᱟᱦᱮ ᱩᱱᱠᱩ ᱠᱚᱢᱤᱴᱤ ᱪᱟᱞᱟᱜ ᱠᱟᱱᱟ, ᱡᱩᱢᱤᱫ ᱟᱠᱟᱱᱟ ᱠᱚ, ᱥᱤᱠᱷᱱᱟᱹᱛ ᱠᱚ ᱪᱟᱞᱟᱣᱮᱜᱼᱟ᱾ ᱟᱹᱫᱤᱵᱟᱹᱥᱤ ᱞᱟᱦᱟᱜ ᱞᱟᱹᱜᱤᱫ ᱫᱚ ᱛᱮᱦᱮᱧ ᱵᱟᱠᱚ ᱮᱢᱟᱵᱚᱱ ᱠᱟᱱᱟ᱾ ᱪᱮᱫᱟᱜ? ᱚᱱᱟ ᱨᱮᱱᱟᱜ ᱦᱚᱸᱧ ᱞᱟᱹᱭ ᱟᱯᱮᱭᱟ ᱠᱟᱨᱚᱱ, ᱚᱱᱟ ᱨᱮᱱᱟᱜ ᱦᱚᱸ ᱠᱟᱨᱚᱱᱤᱧ ᱞᱟᱹᱭ ᱟᱯᱮᱭᱟ᱾ ᱟᱨ ᱢᱮᱱ ᱟᱠᱚ, ᱠᱚᱠᱚᱭ ᱦᱚᱲ ᱫᱚ ᱠᱚᱭ ᱠᱚ ᱮᱢᱟ ᱠᱚᱣᱟ, ᱠᱚᱠᱚᱭ ᱦᱚᱲ ᱫᱚ ᱠᱚᱭ ᱠᱚ ᱮᱢᱟ ᱠᱚᱣᱟ᱾ ᱟᱨ ᱡᱩᱫᱤ ᱟᱹᱭᱫᱟᱹᱨᱤ ᱦᱟᱛᱟᱣ ᱥᱟᱱᱟᱭᱮᱫ ᱢᱮᱠᱷᱟᱱ ᱨᱮᱨᱮᱡ ᱦᱩᱭᱩᱜᱼᱟ᱾ ᱟᱹᱭᱫᱟᱹᱨᱤ ᱡᱩᱫᱤ ᱦᱟᱛᱟᱣ ᱥᱟᱱᱟᱭᱮᱫ ᱢᱮᱠᱷᱟᱱ ᱨᱮᱨᱮᱡ ᱦᱩᱭᱩᱜᱼᱟ᱾ ᱠᱚᱭ ᱡᱩᱫᱤᱢ ᱪᱟᱞᱟᱜᱼᱟ, ᱠᱚᱠᱚᱭ ᱠᱚ ᱮᱢᱟᱢᱟ, ᱪᱩᱨᱩᱡ ᱪᱟᱣᱞᱮ ᱠᱚ ᱮᱢᱟᱢᱟ, ᱪᱩᱯᱩᱫ ᱪᱟᱣᱞᱮ ᱠᱚ ᱮᱢᱟᱢᱟ, ᱪᱮ ᱵᱟᱝᱟ? ᱱᱚᱣᱟ ᱜᱮ ᱪᱮ? ᱟᱫᱚ ᱟᱵᱚ ᱠᱚᱠᱚᱭ ᱵᱚᱱ ᱵᱟᱹᱜᱤ ᱢᱟ, ᱠᱚᱠᱚᱭ ᱵᱚᱱ ᱵᱟᱹᱜᱤ ᱢᱟ᱾ ᱡᱟᱦᱟᱸ ᱦᱤᱞᱳᱜ ᱠᱚᱠᱚᱭ ᱵᱚᱱ ᱵᱟᱹᱜᱤᱭᱟ, ᱮᱱ ᱦᱤᱞᱳᱜ ᱩᱱᱠᱩ ᱠᱚ ᱵᱚᱛᱚᱨ ᱟᱵᱚᱱᱟ᱾ ᱛᱮᱦᱮᱧ ᱟᱵᱚᱭᱤᱡ ᱱᱚᱰᱮᱱᱤᱡ ᱥᱤᱨᱟᱹ ᱢᱚᱱᱛᱨᱤ ᱟᱵᱚᱭᱤᱡ ᱟᱹᱫᱤ ᱥᱟᱱᱛᱟᱲ ᱠᱟᱱᱟ ᱪᱮ? ᱟᱨ ᱩᱱᱤ ᱵᱟᱭ ᱪᱤᱠᱟᱹᱭᱮᱫᱼᱟ, ᱟᱨ ᱚᱱᱟ ᱞᱟᱹᱜᱤᱫ ᱵᱚᱱ ᱞᱟᱹᱭ ᱟᱭᱟ᱾ ᱢᱟᱱᱮ ᱦᱤᱱᱫᱤ ᱛᱮᱠᱚ ᱢᱮᱱᱟ, "खुद को इतना कर बुलंद कि खुदा बंदे से पूछे कि बोल तुम्हारी रजा क्या है।" ᱱᱚᱣᱟ ᱠᱚ ᱢᱮᱱᱟ ᱪᱮ? "खुद को कर बुलंद इतने कि खुदा बंदे से पूछेगा कि बोल तुम्हारी रजा क्या है।" ᱢᱟᱱᱮ ᱟᱢ ᱱᱩᱱᱟᱹᱜ ᱫᱟᱲᱮᱜ ᱢᱮ, ᱱᱩᱱᱟᱹᱜ ᱠᱮᱴᱮᱡᱚᱜ ᱢᱮ, ᱱᱩᱱᱟᱹᱜ ᱮᱠᱫᱚᱢ ᱢᱮᱱᱟᱠᱚ ᱵᱚᱛᱚᱨ ᱦᱚᱪᱚᱭᱮ ᱢᱮ ᱡᱮ ᱟᱢ ᱩᱱᱤ ᱟᱡ ᱮ ᱠᱩᱞᱤ ᱢᱮ ᱢᱟ, ᱪᱮᱫ ᱯᱮ ᱠᱷᱚᱡᱚᱜ ᱠᱟᱱᱟ? ᱱᱚᱝᱠᱟ ᱵᱮᱱᱟᱣ ᱦᱩᱭᱩᱜᱼᱟ᱾ ᱟᱨ ᱵᱟᱝᱠᱷᱟᱱ ᱫᱚ ᱟᱹᱫᱤᱵᱟᱹᱥᱤ ᱠᱚᱠᱞᱚ ᱞᱮᱠᱟ ᱵᱚᱱ ᱠᱚᱭᱚᱜ ᱠᱟᱜᱼᱟ ᱵᱚᱱ ᱟᱨ ᱵᱚᱱ ᱠᱚᱠᱚᱭᱟ᱾ ᱤᱧ ᱫᱚ ᱠᱚᱠᱚᱭ ᱫᱚ ᱵᱟᱹᱧ ᱥᱟᱡᱟᱣ ᱥᱟᱱᱟᱧ ᱠᱟᱱᱟ, ᱤᱧ ᱫᱚ ᱢᱟᱹᱞᱤᱠ ᱵᱮᱱᱟᱣ ᱥᱟᱱᱟᱧ ᱠᱟᱱᱟ᱾ ᱢᱮᱱᱟᱠᱚ ᱢᱟᱹᱞᱤᱠ ᱡᱩᱫᱤᱢ ᱵᱮᱱᱟᱜᱼᱟ, ᱟᱫᱮᱥ ᱮᱢ ᱮᱢᱟ᱾ ᱟᱨ ᱢᱟᱹᱞᱤᱠ ᱫᱚ ᱠᱚᱭ ᱫᱚ ᱵᱟᱭ ᱠᱚᱭᱟ, ᱩᱱᱤ ᱫᱚ ᱟᱡ ᱛᱮᱫ ᱛᱮ ᱩᱱᱤ ᱫᱚ ᱴᱷᱤᱠᱟᱹᱭᱟ ᱤᱧᱟᱹᱜ ᱦᱚᱠ ᱪᱮᱫ ᱠᱟᱱᱟ᱾ ᱟᱡ ᱛᱮᱫ ᱛᱮ ᱢᱟᱹᱞᱤᱠ ᱫᱚ ᱴᱷᱤᱠᱟᱹᱭᱟ ᱤᱧᱟᱹᱜ ᱦᱚᱠ ᱪᱮᱫ ᱠᱟᱱᱟ ᱟᱨ ᱜᱩᱛᱤᱭᱟᱜ ᱪᱮᱫ ᱠᱟᱱᱟ ᱠᱟᱹᱢᱤ᱾ ᱛᱮᱦᱮᱧ ᱩᱱᱤ ᱫᱚ ᱥᱚᱨᱠᱟᱨ ᱢᱮᱱᱮᱜᱼᱟ ᱵᱚᱱ ᱪᱮ, ᱥᱚᱨᱠᱟᱨ ᱨᱮᱱᱟᱜ ᱢᱟᱱᱮ ᱫᱚ ᱵᱟᱨᱭᱟ ᱦᱩᱭᱩᱜ ᱠᱟᱱᱟ, ᱥᱚᱨᱠᱟᱨ, ᱥᱚᱨᱠᱟᱨ ᱢᱟᱱᱮ ᱟᱵᱚᱭᱤᱡ ᱡᱟᱦᱟᱸᱭ ᱥᱮᱵᱟᱦᱟᱭ ᱩᱱᱤᱜᱮ ᱥᱚᱨᱠᱟᱨ ᱠᱚ ᱢᱮᱛᱟᱭᱟ᱾ ᱥᱮᱵᱚᱠ ᱠᱟᱱᱟᱭ᱾ ᱟᱵᱚᱨᱮᱱ ᱯᱨᱚᱛᱤᱱᱤᱫᱷᱤ ᱠᱚ ᱵᱮᱱᱟᱣ ᱠᱟᱛᱮ ᱡᱟᱦᱟᱸᱭ ᱵᱚᱱ ᱵᱷᱮᱡᱟᱭᱮᱫ ᱠᱚᱣᱟ, ᱯᱨᱚᱛᱤᱱᱤᱫᱷᱤ ᱠᱟᱱᱟᱭ, ᱨᱤᱯᱨᱮᱡᱮᱱᱴᱮᱴᱤᱵᱷ᱾ ᱩᱱᱤ ᱱᱚᱰᱮ ᱟᱵᱚᱣᱟᱜ ᱵᱷᱳᱴ ᱛᱮ ᱟᱵᱚᱣᱟᱜ ᱯᱟᱣᱟᱨ ᱦᱟᱛᱟᱣ ᱠᱟᱛᱮ ᱟᱵᱚᱣᱟᱜ ᱠᱟᱛᱷᱟ ᱞᱟᱹᱭ ᱞᱟᱹᱜᱤᱫ ᱵᱚᱱ ᱵᱷᱮᱡᱟᱭᱮᱫ ᱠᱚᱣᱟ ᱵᱷᱩᱵᱽᱱᱮᱥᱚᱨ ᱛᱮ᱾ ᱟᱨ ᱵᱷᱩᱵᱽᱱᱮᱥᱚᱨ ᱨᱮ ᱪᱟᱞᱟᱣ ᱠᱟᱛᱮ ᱦᱩᱱᱟᱹᱝ ᱛᱮᱦᱮᱧ ᱟᱵᱚ ᱡᱟᱦᱟᱸ ᱡᱮ ᱵᱤᱫᱩ ᱪᱟᱸᱫᱟᱱ ᱴᱨᱟᱥᱴ ᱨᱮᱱ ᱭᱟ ᱡᱟᱦᱟᱸ ᱱᱚᱣᱟ ᱥᱤᱫᱩ ᱠᱟᱹᱱᱦᱩ ᱢᱮᱢᱳᱨᱤᱭᱟᱞ ᱠᱚᱢᱤᱴᱤ ᱯᱟᱦᱴᱟ ᱥᱮᱫ ᱠᱷᱚᱱ ᱡᱟᱦᱟᱸ ᱰᱤᱢᱟᱱᱰ ᱚᱯᱷ ᱪᱟᱨᱴᱟᱨ, ᱱᱚᱣᱟ ᱪᱟᱨᱴᱟᱨ ᱚᱯᱷ ᱰᱤᱢᱟᱱᱰ ᱡᱟᱦᱟᱸ ᱵᱷᱮᱡᱟᱜ ᱠᱟᱱᱟ, ᱢᱟᱝ, ᱱᱚᱣᱟ ᱫᱚ ᱦᱩᱱᱟᱹᱝ ᱟᱡ ᱛᱮᱫ ᱛᱮ ᱴᱷᱤᱠᱟᱹ ᱫᱚᱨᱠᱟᱨ ᱡᱮ ᱪᱮᱫ ᱠᱚ ᱠᱷᱚᱡᱚᱜ ᱠᱟᱱᱟ᱾ ᱞᱮᱠᱤᱱ ᱛᱮᱦᱮᱧ ᱚᱱᱟ ᱞᱟᱹᱜᱤᱫ ᱵᱟᱭ ᱮᱢᱚᱜ ᱠᱟᱱᱟ᱾ ᱟᱹᱞᱤᱧ ᱥᱟᱹᱨᱤ ᱠᱟᱛᱷᱟ ᱞᱤᱧ ᱞᱟᱹᱭ ᱟᱯᱮᱭᱟ, ᱢᱮᱱᱟᱠᱚ ᱥᱚᱨᱠᱟᱨ ᱪᱮᱫ ᱛᱮ ᱪᱟᱞᱟᱜ ᱠᱟᱱᱟ, ᱟᱯᱮ ᱯᱮ ᱵᱟᱲᱟᱭᱟ? ᱡᱟᱦᱟᱸᱭ ᱯᱮ ᱵᱟᱲᱟᱭᱟ? ᱥᱚᱨᱠᱟᱨ ᱥᱚᱨᱠᱟᱨ ᱫᱚ ᱛᱮᱦᱮᱧ ᱯᱩᱸᱡᱤᱯᱟᱹᱛᱤ ᱠᱚ ᱪᱟᱞᱟᱣᱮᱫᱼᱟ, ᱡᱟᱦᱟᱸᱭ ᱯᱩᱭᱥᱟᱹ ᱣᱟᱞᱟ, ᱯᱷᱮᱠᱴᱨᱤ ᱣᱟᱞᱟ, ᱵᱤᱡᱽᱱᱮᱥᱢᱮᱱ, ᱩᱱᱠᱩ ᱠᱚ ᱪᱟᱞᱟᱣᱮᱫᱼᱟ᱾ ᱟᱫᱚ ᱤᱱᱟᱹ ᱠᱷᱟᱱ ᱟᱵᱚ ᱢᱟ ᱵᱤᱡᱽᱱᱮᱥᱢᱮᱱ ᱵᱚᱱ ᱵᱟᱝ ᱠᱟᱱᱟ, ᱟᱵᱚ ᱢᱟ ᱵᱤᱡᱽᱱᱮᱥᱢᱮᱱ ᱵᱚᱱ ᱵᱟᱝ ᱠᱟᱱᱟ, ᱯᱩᱭᱥᱟᱹ ᱦᱚᱸ ᱛᱟᱵᱚᱱ ᱵᱟᱹᱱᱩᱜ ᱟᱱᱟ᱾ ᱠᱮᱵᱚᱞ ᱪᱮᱫ ᱢᱮᱱᱟᱜᱼᱟ? ᱦᱩᱲᱩ ᱪᱟᱣᱞᱮ ᱢᱮᱱᱟᱜᱼᱟ, ᱚᱛ ᱦᱟᱥᱟ ᱛᱟᱵᱚᱱ ᱢᱮᱱᱟᱜᱼᱟ, ᱱᱤᱱᱟᱹᱜ ᱜᱮᱛᱚ᱾ ᱤᱱᱟᱹ ᱠᱷᱟᱱ ᱤᱧᱤᱧ ᱢᱮᱱᱮᱜᱼᱟ, ᱡᱩᱫᱤ ᱟᱵᱚ ᱴᱷᱮᱱ ᱦᱚᱸ ᱢᱟᱨᱣᱟᱲᱤ ᱠᱚ ᱞᱮᱠᱟ ᱛᱟᱵᱚᱱ ᱟᱹᱰᱤ ᱜᱟᱱ ᱴᱟᱠᱟ ᱛᱟᱦᱮᱸ ᱠᱚᱜᱼᱟ, ᱟᱨ ᱦᱩᱱᱟᱹᱝ ᱟᱵᱚᱣᱟᱜ ᱩᱱᱟᱹᱜ ᱴᱟᱠᱟ ᱛᱟᱦᱮᱸ ᱠᱚᱜᱼᱟ, ᱤᱱᱟᱹ ᱠᱷᱟᱱ ᱫᱚ ᱟᱵᱚ ᱥᱚᱨᱠᱟᱨ ᱠᱷᱩᱫ ᱵᱚᱱ ᱢᱮᱛᱟᱭᱟ ᱡᱮ, "ᱱᱚᱜᱼᱚᱭ ᱴᱟᱠᱟ ᱞᱮ ᱮᱢᱟᱢ ᱠᱟᱱᱟ, ᱤᱧ ᱞᱟᱹᱜᱤᱫ ᱟᱭᱤᱱ ᱯᱟᱥ ᱢᱮ, ᱟᱨ ᱟᱞᱮ ᱫᱚ ᱵᱤᱨ ᱵᱩᱨᱩ ᱠᱷᱚᱱ ᱵᱟᱢ ᱞᱟᱜᱟ ᱫᱟᱲᱮᱭᱟᱞᱮ, ᱚᱱᱟ ᱠᱟᱹᱱᱩᱱ ᱵᱮᱱᱟᱣ ᱢᱮ, ᱟᱨ ᱟᱞᱮᱭᱟᱜ ᱫᱚ, ᱟᱞᱮᱭᱟᱜ ᱡᱩᱲᱩ ᱡᱟᱦᱟᱸ ᱢᱮᱱᱟᱜᱼᱟ, ᱚᱱᱟ ᱡᱩᱲᱩ ᱟᱞᱮ ᱮᱢᱟᱞᱮ᱾" ᱛᱮᱦᱮᱧ ᱱᱤᱛᱚᱜ ᱜᱮ ᱜᱚᱢᱠᱮ ᱢᱮᱱ ᱠᱮᱜᱼᱟᱭ, ᱚᱱᱟ ᱯᱟᱲᱦᱟᱣᱮᱫ ᱛᱟᱦᱮᱱ ᱞᱤᱧ, ᱟᱸᱡᱚᱢ ᱛᱟᱦᱮᱱ᱾ ᱩᱱᱤ ᱢᱮᱱᱮᱜᱼᱟ, ᱢᱟᱹᱡᱷᱤ ᱠᱚ ᱯᱟᱨᱜᱟᱱᱟ ᱠᱚ ᱢᱟᱱᱭᱚᱛᱟ ᱮᱢᱟ ᱠᱚᱯᱮ᱾ ᱠᱚᱱᱥᱴᱤᱴᱤᱭᱩᱥᱚᱱ ᱨᱮ ᱢᱮᱱᱟᱜᱼᱟ, ᱢᱟᱱᱭᱚᱛᱟ ᱫᱚ ᱫᱚᱨᱠᱟᱨ᱾ ᱩᱱᱤ ᱫᱚ ᱛᱮᱦᱮᱧ ᱵᱟᱫᱽᱫᱷᱚ ᱦᱩᱭᱩᱜᱼᱟ ᱦᱩᱱᱟᱹᱝ᱾ ᱟᱯᱮ ᱢᱟᱹᱡᱷᱤ ᱠᱚ ᱯᱟᱨᱜᱟᱱᱟ ᱠᱚ ᱡᱟᱦᱟᱸ ᱜᱮ ᱢᱮᱱᱟᱜ ᱯᱮᱭᱟ, ᱡᱩᱫᱤ ᱯᱮ ᱪᱮᱫ ᱠᱚᱣᱟ ᱦᱩᱱᱟᱹᱝ ᱨᱚᱨᱚᱲ, ᱟᱞᱮ ᱚᱱᱛᱮ ᱫᱚᱠᱚ ᱪᱮᱫ ᱠᱮᱭᱟ, ᱟᱹᱰᱤ ᱜᱟᱱ ᱞᱤᱧ ᱪᱮᱫ ᱠᱮᱫ ᱠᱚᱣᱟ᱾ ᱢᱟᱹᱡᱷᱤ ᱠᱚ ᱯᱟᱨᱜᱟᱱᱟ ᱠᱚ ᱱᱤᱛᱚᱜ ᱩᱱᱠᱩ ᱠᱚ ᱨᱚᱲ ᱠᱚ ᱪᱮᱫ ᱠᱮᱭᱟ᱾ ᱟᱨ ᱩᱱᱤ ᱱᱚᱰᱮ ᱚᱱᱟ ᱞᱟᱹᱜᱤᱫ ᱯᱟᱣᱟᱨ ᱵᱟᱭ ᱮᱢᱟ ᱯᱮ ᱠᱟᱱᱟ ᱱᱚᱰᱮ᱾ ᱚᱱᱟ ᱫᱚ ᱦᱩᱭᱩᱜ ᱠᱟᱱᱟ ᱯᱮᱥᱟ ᱮᱠᱴ᱾ ᱯᱮᱥᱟ ᱮᱠᱴ ᱱᱚᱰᱮ ᱡᱟᱦᱟᱸ ᱢᱮᱱᱟᱜᱼᱟ, 1996 ᱨᱮ ᱯᱮᱥᱟ ᱮᱠᱴ ᱥᱮᱱᱴᱨᱟᱞ ᱨᱮ, ᱚᱱᱟ ᱫᱚ ᱯᱟᱨᱞᱟᱢᱮᱱᱴ ᱨᱮᱠᱚ ᱵᱮᱱᱟᱣ ᱞᱮᱜᱼᱟ ᱨᱟᱡᱤᱵ ᱜᱟᱱᱫᱷᱤ ᱥᱚᱢᱚᱭ᱾ ᱚᱱᱟ ᱮᱠᱴ ᱨᱮᱱᱟᱜ ᱱᱤᱭᱚᱢ ᱱᱚᱣᱟ ᱢᱮᱱᱟᱜᱼᱟ, ᱚᱱᱟ ᱮᱠᱴ ᱨᱮ ᱱᱤᱭᱚᱢᱟᱵᱚᱞᱤ ᱢᱮᱱᱟᱜᱼᱟ, ᱨᱩᱞᱥ᱾ ᱨᱩᱞᱥ ᱡᱟᱵ ᱛᱟᱠ ᱵᱟᱭ ᱵᱮᱱᱟᱜᱼᱟ, ᱚᱱᱟ ᱠᱟᱹᱱᱩᱱ ᱨᱮ, ᱚᱱᱟ ᱛᱟᱦᱟᱛ ᱨᱮ ᱟᱵᱚᱨᱮᱱ ᱢᱟᱹᱡᱷᱤ ᱠᱚ ᱯᱟᱣᱟᱨ ᱵᱟᱠᱚ ᱧᱟᱢᱟ᱾ ᱟᱹᱞᱤᱧ ᱡᱷᱟᱲᱠᱷᱚᱸᱰ ᱥᱚᱨᱠᱟᱨ ᱨᱮᱱᱟᱜ ᱡᱟᱦᱟᱸ ᱯᱮᱥᱟ ᱨᱩᱞᱥ ᱵᱮᱱᱟᱣ ᱟᱠᱟᱱᱟ, ᱚᱱᱟ ᱰᱨᱟᱯᱷᱴᱤᱝ ᱠᱚᱢᱤᱴᱤ ᱨᱮ ᱢᱮᱱᱟᱜ ᱞᱤᱧᱟ, ᱟᱹᱞᱤᱧ ᱞᱤᱧ ᱵᱟᱲᱟᱭᱟ᱾ ᱵᱟᱨᱭᱟ ᱥᱴᱮᱴ ᱜᱮ 10ᱴᱤ ᱥᱴᱮᱴ ᱵᱷᱤᱛᱨᱤ ᱨᱮ ᱵᱟᱠᱚ ᱵᱮᱱᱟᱣ ᱟᱠᱟᱫ, ᱡᱷᱟᱲᱠᱷᱚᱸᱰ ᱟᱨ ᱩᱲᱤᱥᱥᱟ᱾ ᱚᱱᱟ ᱞᱟᱹᱜᱤᱫ ᱛᱮ ᱢᱟᱹᱡᱷᱤ ᱠᱚ ᱵᱟᱠᱚ ᱢᱟᱱᱚᱛ ᱠᱚᱣᱟ᱾ ᱟᱞᱮ ᱚᱸᱰᱮ ᱫᱚ ᱢᱟᱹᱡᱷᱤ ᱡᱟᱦᱟᱸᱭ ᱟᱫᱮᱥ ᱟᱠᱟᱫ ᱟᱭ, ᱠᱳᱨᱴ ᱦᱚᱸ ᱢᱟᱱᱟᱣ ᱦᱩᱭ ᱟᱭᱟ᱾ ᱩᱱᱟᱹᱜ ᱯᱟᱣᱟᱨ ᱢᱮᱱᱟᱜᱼᱟ ᱢᱟᱹᱡᱷᱤᱭᱟᱜ᱾ ᱥᱩᱯᱨᱤᱢ ᱠᱳᱨᱴ ᱦᱚᱸ ᱟᱯᱮᱭᱟᱜ ᱟᱫᱮᱥ ᱫᱚ ᱵᱟᱭ ᱴᱟᱞᱟᱣ ᱫᱟᱲᱮᱭᱟᱜᱼᱟ᱾ ᱞᱮᱠᱤᱱ ᱚᱱᱟᱨᱮ ᱛᱮᱦᱮᱧ ᱟᱹᱞᱤᱧ ᱢᱤᱫᱴᱤᱡ ᱠᱟᱛᱷᱟ ᱞᱤᱧ ᱞᱟᱹᱭ ᱟᱯᱮᱭᱟ, ᱱᱚᱣᱟ ᱠᱚᱨᱮ ᱯᱮᱥᱟ ᱫᱷᱤᱨᱤ ᱞᱤᱧ ᱧᱮᱞ ᱟᱹᱜᱩᱭᱮᱫ ᱛᱟᱦᱮᱱᱟ ᱦᱚᱨ ᱦᱚᱨ ᱛᱮ᱾ ᱟᱫᱚ ᱚᱱᱟ ᱯᱮᱥᱟ ᱫᱷᱤᱨᱤ ᱨᱮ ᱪᱮᱫ ᱞᱤᱧ ᱧᱮᱞᱮᱫ ᱵᱟᱲᱟᱭᱟᱯᱮ? ᱯᱮᱭᱟ ᱥᱟᱨ ᱪᱤᱱᱦᱟᱹ ᱢᱮᱱᱟᱜᱼᱟ᱾ ᱟᱫᱚ ᱚᱱᱟ ᱵᱷᱩᱞ ᱠᱟᱱᱟ᱾ ᱯᱮᱥᱟ ᱮᱠᱴ ᱥᱟᱶ ᱫᱚ ᱱᱩᱭ ᱪᱤᱱᱦᱟᱹ ᱟᱜ ᱫᱚ ᱨᱳᱞ ᱛᱟᱭ ᱵᱟᱝ ᱠᱟᱱᱟ, ᱥᱟᱹᱜᱟᱹᱭ ᱵᱟᱹᱱᱩᱜ ᱟᱱᱟ᱾ ᱚᱱᱟ ᱫᱚ ᱟᱵᱚᱣᱟᱜ ᱜᱩᱨᱩ ᱜᱚᱢᱠᱮᱭᱟᱜ ᱪᱤᱱᱦᱟᱹ ᱠᱟᱱᱟ᱾ ᱜᱩᱨᱩ ᱜᱚᱢᱠᱮ ᱟᱵᱚ ᱱᱚᱣᱟ ᱟᱵᱚ ᱚᱞ ᱤᱛᱩᱱ ᱟᱥᱲᱟ ᱠᱚᱨᱮ ᱭᱟ ᱡᱟᱦᱟᱸ ᱥᱚᱝᱥᱛᱷᱟ ᱠᱚᱨᱮ ᱵᱚᱱ ᱞᱟᱜᱟᱣᱟ᱾ ᱯᱮᱥᱟ ᱮᱠᱴ ᱢᱟᱱᱮᱢ ᱞᱟᱜᱟᱣᱮᱜᱼᱟ, ᱢᱟᱱᱮ ᱟᱢ ᱫᱚ ᱯᱩᱱᱭᱟᱹ ᱛᱟᱹᱨᱩᱵ ᱵᱚᱦᱚᱜ ᱮᱢ ᱞᱟᱜᱟᱣ ᱠᱮᱭᱟ ᱦᱩᱱᱟᱹᱝ᱾ ᱯᱩᱭᱥᱟᱹ ᱨᱮ ᱡᱟᱦᱟᱸ ᱪᱷᱟᱯᱟ ᱢᱮᱱᱟᱜ ᱫᱚ, ᱚᱱᱟ ᱯᱩᱱᱭᱟᱹ ᱛᱟᱹᱨᱩᱵ ᱪᱷᱟᱯᱟ ᱞᱟᱜᱟᱣ ᱫᱚᱨᱠᱟᱨ ᱛᱟᱦᱮᱸ ᱠᱟᱱᱟ᱾ ᱟᱞᱮ ᱫᱚ ᱦᱟᱱᱛᱮ ᱫᱚ ᱚᱱᱟ ᱪᱤᱱᱦᱟᱹ ᱞᱮ ᱞᱟᱜᱟᱣ ᱠᱮᱭᱟ᱾ ᱚᱱᱟ ᱠᱷᱟᱹᱛᱤᱨ ᱟᱞᱮ ᱵᱚᱛᱚᱨᱟᱜ ᱞᱮᱭᱟ ᱱᱩᱭ ᱜᱮ ᱟᱯᱮ ᱨᱟᱹᱜᱷᱩᱣᱟᱨ ᱫᱟᱥ᱾ ᱟᱨ ᱚᱱᱟ ᱵᱚᱛᱚᱨ ᱛᱮ ᱟᱞᱮᱭᱟᱜ ᱢᱤᱫᱴᱤᱡ ᱦᱟᱥᱟ ᱦᱚᱸ ᱵᱟᱭ ᱦᱟᱛᱟᱣ ᱫᱟᱲᱮᱭᱟᱜᱼᱟ ᱟᱹᱫᱤᱵᱟᱹᱥᱤ ᱠᱚᱣᱟᱜ᱾ ᱟᱫᱚ ᱤᱱᱟᱹ ᱠᱷᱟᱱ ᱚᱱᱮ ᱡᱮ ᱚᱱᱟ ᱫᱷᱤᱨᱤ ᱨᱮ ᱜᱟᱞᱟᱛ ᱪᱤᱱᱦᱟᱹ ᱞᱟᱜᱟᱣ ᱟᱠᱟᱱᱟ, ᱚᱱᱟ ᱠᱷᱟᱹᱛᱤᱨ ᱛᱮ ᱵᱟᱯᱮ ᱫᱟᱲᱮᱭᱟᱜ ᱠᱟᱱᱟ᱾ ᱡᱩᱫᱤ ᱟᱯᱮ ᱫᱟᱲᱮ ᱥᱟᱱᱟᱭᱮᱫ ᱯᱮ, ᱪᱤᱱᱦᱟᱹ ᱵᱚᱫᱚᱞ ᱦᱩᱭᱩᱜ, ᱚᱱᱟ ᱚᱞ ᱫᱚ ᱵᱟᱝ, ᱚᱞ ᱫᱚ ᱴᱷᱤᱠ ᱜᱮᱭᱟ, ᱪᱤᱱᱦᱟᱹ ᱜᱟᱞᱟᱛ ᱜᱮᱭᱟ᱾ ᱮᱠ᱾ ᱫᱚᱥᱟᱨ ᱦᱩᱭᱩᱜ ᱠᱟᱱᱟ ᱡᱮ ᱟᱵᱚ ᱡᱩᱫᱤ ᱡᱤᱛᱠᱟᱹᱨᱚᱜ ᱥᱟᱱᱟᱭᱮᱫ ᱵᱚᱱᱟ, ᱟᱵᱚ ᱡᱤᱛᱠᱟᱹᱨ ᱞᱟᱹᱜᱤᱫ ᱟᱹᱰᱤ ᱟᱞᱜᱟ ᱜᱮᱭᱟ᱾ ᱟᱵᱚᱣᱟᱜ ᱫᱚ ᱚᱛ ᱦᱟᱥᱟ ᱢᱮᱱᱟᱜᱼᱟ ᱪᱮ? ᱪᱷᱟᱹᱛᱤᱠ ᱠᱚᱣᱟᱜ, ᱫᱤᱠᱩ ᱠᱚᱣᱟᱜ, ᱢᱟᱨᱣᱟᱲᱤ ᱠᱚᱣᱟᱜ ᱫᱚ ᱵᱟᱹᱱᱩᱜ ᱟᱱᱟᱝ ᱟᱵᱚ ᱤᱱᱟᱹᱜ ᱦᱟᱥᱟ᱾ ᱮᱱ ᱨᱮᱦᱚᱸ ᱟᱵᱚ ᱵᱚᱱ ᱨᱮᱸᱜᱮᱡ ᱜᱮᱭᱟ᱾ ᱟᱵᱚ ᱵᱚᱱ ᱪᱟᱥᱮᱜᱼᱟ, ᱢᱟᱨᱣᱟᱲᱤ ᱢᱟ ᱵᱟᱭ ᱪᱟᱥᱮᱜᱼᱟ᱾ ᱟᱵᱚᱣᱟᱜ ᱦᱩᱲᱩ ᱦᱩᱭᱩᱜ ᱠᱟᱱᱟ, ᱢᱟᱨᱣᱟᱲᱤ ᱢᱟ ᱵᱟᱭ ᱪᱟᱥᱮᱜᱼᱟ, ᱦᱩᱲᱩ ᱛᱟᱭ ᱵᱟᱹᱱᱩᱜ ᱟᱱᱟ᱾ ᱞᱮᱠᱤᱱ ᱩᱱᱤ ᱪᱟᱣᱞᱮ ᱚᱠᱟ ᱠᱷᱚᱱᱮ ᱵᱮᱱᱟᱣᱮᱜᱼᱟ? ᱪᱟᱣᱞᱮ ᱚᱠᱟ ᱠᱷᱚᱱᱮ ᱵᱮᱱᱟᱣᱮᱜᱼᱟ ᱢᱟᱥᱮ? ᱟᱨ ᱟᱵᱚ ᱴᱷᱮᱱ ᱠᱷᱚᱱ ᱦᱩᱲᱩ ᱤᱫᱤ ᱠᱟᱛᱮ ᱪᱟᱞᱟᱜᱼᱟᱭ ᱢᱤᱞ ᱨᱮ, ᱟᱨ ᱢᱤᱞ ᱨᱮ ᱪᱟᱣᱞᱮ ᱵᱮᱱᱟᱣ ᱠᱟᱛᱮ, ᱯᱮᱠᱮᱴ ᱵᱮᱱᱟᱣ ᱠᱟᱛᱮ ᱟᱨᱦᱚᱸ ᱚᱸᱰᱮ ᱵᱟᱡᱟᱨ ᱨᱮ ᱟᱹᱠᱷᱨᱤᱧᱮᱜᱼᱟ ᱟᱵᱚᱣᱟᱜ ᱦᱩᱲᱩ ᱨᱮᱱᱟᱜ ᱪᱟᱣᱞᱮ᱾ ᱟᱵᱚ 18 ᱴᱟᱠᱟ ᱛᱮᱵᱚᱱ ᱟᱹᱠᱷᱨᱤᱧᱮᱜᱼᱟ, ᱟᱡ 50 ᱴᱟᱠᱟ ᱛᱮ ᱟᱹᱠᱷᱨᱤᱧᱮᱜᱼᱟ᱾ ᱤᱱᱟᱹ ᱠᱷᱟᱱ ᱟᱡ ᱵᱟᱭ ᱠᱤᱥᱟᱹᱬᱚᱜᱼᱟ ᱫᱚ ᱚᱠᱚᱭ ᱠᱤᱥᱟᱹᱬᱚᱜᱼᱟ? ᱟᱫᱚ ᱩᱱᱤ ᱠᱤᱥᱟᱹᱬᱚᱜ ᱦᱚᱲᱟᱜ, ᱚᱱᱟ ᱠᱤᱥᱟᱹᱬ ᱦᱚᱲᱟᱜ ᱯᱩᱭᱥᱟᱹ ᱛᱮᱜᱮ ᱟᱨ ᱥᱚᱨᱠᱟᱨ ᱵᱟᱡᱮᱴ ᱠᱚ ᱮᱢᱟᱭᱟ᱾ ᱥᱚᱨᱠᱟᱨ ᱪᱟᱞᱟᱣ ᱞᱟᱹᱜᱤᱫ ᱵᱟᱡᱮᱴ ᱯᱩᱭᱥᱟᱹ ᱞᱟᱜᱟᱜᱼᱟ᱾ ᱟᱨ ᱚᱱᱟ ᱯᱩᱭᱥᱟᱹ ᱫᱚ ᱢᱟᱨᱣᱟᱲᱤ ᱠᱚ, ᱜᱩᱡᱽᱨᱟᱛᱤ ᱠᱚ, ᱭᱟ ᱵᱤᱡᱽᱱᱮᱥ ᱣᱟᱞᱟ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱩᱱᱠᱩ ᱚᱱᱟ ᱫᱚᱠᱚ ᱮᱢᱟᱭ ᱠᱟᱱᱟ᱾ ᱟᱨ ᱚᱱᱟᱛᱮ ᱠᱟᱛᱷᱟ ᱩᱱᱠᱩᱣᱟᱜ ᱮ ᱟᱸᱡᱚᱢᱮᱜᱼᱟ, ᱟᱵᱚᱣᱟᱜ ᱫᱚ ᱵᱟᱭ ᱟᱸᱡᱚᱢᱟ᱾ ᱟᱵᱚᱣᱟᱜ ᱚᱱᱟ ᱞᱟᱹᱜᱤᱫ ᱵᱟᱭ ᱟᱸᱡᱚᱢᱟ, ᱯᱩᱭᱥᱟᱹ ᱵᱟᱵᱚᱱ ᱮᱢ ᱟᱠᱟᱣᱟᱫ ᱠᱚᱣᱟ᱾ ᱟᱵᱚ ᱫᱚ ᱯᱩᱭᱥᱟᱹ ᱵᱚᱱ ᱦᱟᱛᱟᱣ ᱟᱠᱟᱫ, ᱦᱟᱺᱰᱤ ᱵᱚᱱ ᱧᱩ ᱟᱠᱟᱫ, ᱫᱷᱩᱛᱤ ᱥᱟᱹᱲᱤ ᱵᱚᱱ ᱦᱟᱛᱟᱣ ᱟᱠᱟᱫ, ᱤᱱᱟᱹ ᱠᱷᱟᱱ ᱫᱚ ᱚᱠᱟ ᱞᱮᱠᱟᱨᱮ ᱟᱢᱟᱜ ᱫᱚᱭ ᱠᱟᱛᱷᱟᱭᱟ? ᱟᱢ ᱢᱟᱢ ᱡᱚᱢ ᱟᱠᱟᱫ, ᱟᱢ ᱢᱟᱢ ᱟᱹᱠᱷᱨᱤᱧ ᱟᱠᱟᱫ᱾ ᱟᱫᱚ ᱟᱹᱠᱷᱨᱤᱧᱚᱜ ᱵᱟᱹᱜᱤ ᱦᱩᱭ ᱟᱵᱚᱱᱟ, ᱟᱹᱠᱷᱨᱤᱧᱚᱜ ᱵᱟᱹᱜᱤ ᱦᱩᱭ ᱟᱵᱚᱱᱟ, ᱟᱨ ᱠᱤᱥᱟᱹᱬᱚᱜ ᱦᱩᱭ ᱟᱵᱚᱱᱟ᱾ ᱟᱨ ᱠᱤᱥᱟᱹᱬᱚᱜ ᱩᱯᱟᱹᱭ ᱦᱚᱸᱧ ᱞᱟᱹᱭ ᱟᱯᱮᱭᱟ, ᱚᱱᱠᱟᱱ ᱠᱟᱛᱷᱟ ᱫᱚ ᱵᱟᱝ ᱠᱟᱱᱟ ᱡᱮ ᱤᱧ ᱱᱮᱛᱟ ᱠᱚ ᱞᱮᱠᱟᱧ ᱵᱷᱟᱥᱚᱱ ᱠᱮᱜᱼᱟ ᱟᱨᱤᱧ ᱪᱟᱞᱟᱣ ᱮᱱᱟ᱾ ᱟᱹᱰᱤ ᱠᱤᱥᱟᱹᱬᱚᱜ ᱦᱚᱨ ᱦᱚᱸᱧ ᱞᱟᱹᱭ ᱛᱚᱨᱟ ᱟᱯᱮᱭᱟ᱾ ᱟᱨ ᱠᱤᱥᱟᱹᱬ ᱟᱠᱟᱱ ᱠᱷᱟᱱ ᱵᱚᱱ, ᱟᱵᱚ ᱪᱮᱛᱟᱱ ᱨᱮ ᱚᱠᱚᱭ ᱦᱚᱸ ᱢᱚᱫᱽᱫᱷᱚ ᱯᱨᱚᱫᱮᱥ ᱞᱮᱠᱟ ᱵᱟᱠᱚ ᱨᱟᱪᱟ ᱟᱵᱚᱱᱟ, ᱪᱮ ᱢᱚᱱᱤᱯᱩᱨ ᱞᱮᱠᱟ ᱚᱠᱚᱭ ᱦᱚᱸ ᱟᱵᱚᱣᱟᱜ ᱞᱩᱜᱽᱲᱤ ᱵᱟᱠᱚ ᱚᱪᱚᱜᱟ᱾ ᱱᱚᱣᱟ ᱜᱮᱨᱮᱱᱴᱤ ᱞᱤᱧ ᱢᱮᱱᱮᱜᱼᱟ᱾ ᱨᱮᱸᱜᱮᱡ ᱦᱚᱲᱮᱢ ᱛᱟᱦᱮᱱ ᱠᱷᱟᱱ ᱫᱚ ᱡᱮᱛᱮ ᱯᱚᱥᱲᱟ ᱢᱮᱭᱟ᱾ ᱛᱮᱦᱮᱧ ᱦᱟᱹᱨᱤᱡ ᱢᱟᱨᱣᱟᱲᱤ ᱨᱮᱱ ᱡᱟᱦᱟᱸᱭ ᱠᱚ ᱦᱚᱯᱚᱱ ᱮᱨᱟ ᱠᱚᱠᱚ ᱪᱷᱤᱛᱤ ᱵᱤᱛᱤ ᱟᱠᱟᱫ ᱠᱚᱣᱟ, ᱢᱟᱨᱣᱟᱲᱤ ᱨᱮᱱ, ᱜᱩᱡᱽᱨᱟᱴᱤ ᱨᱮᱱ, ᱡᱟᱦᱟᱸᱭ ᱜᱮ ᱞᱟᱹᱭ ᱯᱮ, ᱟᱸᱡᱚᱢ ᱟᱠᱟᱫ ᱯᱮ ᱡᱮ ᱯᱷᱟᱞᱱᱟ ᱢᱟᱨᱣᱟᱲᱤ ᱟᱜᱨᱣᱟᱞ ᱤᱡ ᱦᱚᱯᱚᱱ ᱮᱨᱟ ᱪᱮ ᱜᱩᱯᱛᱟ ᱤᱡ ᱦᱚᱯᱚᱱ ᱮᱨᱟ ᱠᱚ ᱵᱚᱞᱟᱛᱠᱟᱨ ᱠᱮᱫᱮᱭᱟ? ᱦᱩᱭ ᱟᱠᱟᱱᱟ ᱚᱱᱠᱟ? ᱵᱟᱝᱟ᱾ ᱤᱱᱟᱹ ᱠᱷᱟᱱ ᱡᱩᱫᱤ ᱱᱚᱝᱠᱟ ᱵᱟᱭ ᱦᱩᱭᱩᱜ ᱠᱟᱱᱟ, ᱤᱱᱟᱹ ᱠᱷᱟᱱ ᱵᱤᱪᱟᱹᱨ ᱦᱩᱭᱩᱜᱼᱟ ᱡᱮ ᱟᱹᱫᱤᱵᱟᱹᱥᱤ ᱢᱟ ᱩᱱᱟᱹᱜ ᱵᱟᱠᱚ ᱪᱮᱦᱨᱟ ᱨᱮᱦᱚᱸ ᱪᱮᱫᱟᱜ ᱱᱚᱝᱠᱟ ᱦᱩᱭᱩᱜ ᱠᱟᱱᱟ ᱟᱹᱫᱤᱵᱟᱹᱥᱤ ᱥᱟᱶ? ᱞᱟᱹᱲᱦᱟᱹᱭ ᱛᱮᱦᱮᱧ ᱛᱟᱵᱚᱱ ᱚᱱᱛᱮ ᱪᱟᱞᱟᱜ ᱠᱟᱱᱟ᱾ ᱥᱤᱫᱩ ᱠᱟᱹᱱᱦᱩ ᱛᱤᱠᱤᱱ ᱠᱤᱱ ᱞᱟᱹᱲᱦᱟᱹᱭ ᱞᱮᱫᱼᱟ ᱰᱟᱭᱨᱮᱠᱴ ᱚᱛ ᱦᱟᱥᱟ ᱵᱟᱧᱪᱟᱣ ᱞᱟᱹᱜᱤᱫ᱾ ᱛᱮᱦᱮᱧ ᱚᱛ ᱦᱟᱥᱟ ᱦᱚᱸ ᱵᱟᱭ ᱵᱟᱧᱪᱟᱜ ᱠᱟᱱᱟ ᱟᱨ ᱟᱵᱚ ᱦᱚᱸ ᱵᱟᱵᱚᱱ ᱵᱟᱧᱪᱟᱜ ᱠᱟᱱᱟ᱾ ᱟᱨ ᱟᱵᱚᱨᱮᱱ ᱵᱟᱹᱦᱩ ᱵᱤᱴᱤ ᱦᱚᱸ ᱵᱟᱵᱚᱱ ᱵᱟᱧᱪᱟᱣ ᱫᱟᱲᱮᱭᱟᱠᱚ ᱠᱟᱱᱟ᱾ ᱦᱤᱡᱩᱜ ᱠᱟᱱ ᱫᱤᱱ ᱟᱹᱞᱤᱧ ᱞᱤᱧ ᱵᱷᱚᱵᱤᱥᱥᱚᱵᱟᱬᱤ ᱟᱯᱮ ᱠᱟᱱᱟ, ᱞᱟᱹᱭ ᱟᱯᱮ ᱠᱟᱱᱟᱞᱤᱧ, ᱟᱹᱞᱤᱧ ᱫᱚᱞᱤᱧ ᱧᱮᱞ ᱧᱟᱢ ᱫᱟᱲᱮᱭᱟᱜᱼᱟ᱾ ᱦᱤᱡᱩᱜ ᱠᱟᱱ ᱫᱤᱱ ᱡᱩᱫᱤ ᱵᱟᱵᱚᱱ ᱪᱮᱴᱠᱟᱨᱚᱜᱼᱟ, ᱵᱟᱵᱚᱱ ᱪᱮᱸᱜᱷᱟᱜᱼᱟ, ᱵᱟᱵᱚᱱ ᱥᱤᱠᱷᱱᱟᱹᱛᱚᱜᱼᱟ, ᱟᱨ ᱵᱟᱵᱚᱱ ᱠᱤᱥᱟᱹᱬᱚᱜᱼᱟ, ᱮᱱᱠᱷᱟᱱ ᱚᱱᱟ ᱫᱤᱱ ᱦᱚᱸ ᱫᱤᱱ, ᱢᱟᱱᱮ, ᱟᱹᱰᱤ ᱡᱤᱞᱤᱧ ᱨᱮ ᱵᱟᱹᱱᱩᱜ ᱟᱱᱟ᱾ ᱵᱷᱩᱵᱽᱱᱮᱥᱚᱨ ᱠᱚᱨᱮ, ᱵᱟᱨᱤᱯᱟᱫᱟ ᱠᱚᱨᱮ ᱟᱵᱚᱨᱮᱱ ᱪᱮᱦᱨᱟ ᱪᱮᱦᱨᱟ ᱵᱟᱹᱦᱩ ᱠᱚ ᱟᱥᱮᱱ ᱠᱚᱣᱟ ᱵᱚᱱ ᱪᱮ, ᱮᱱ ᱦᱤᱞᱳᱜ ᱟᱵᱚᱨᱮᱱ ᱵᱟᱹᱦᱩ ᱠᱚᱠᱚ ᱪᱷᱟᱲᱟᱣ ᱵᱚᱱᱟ᱾ ᱱᱚᱣᱟ ᱫᱤᱱ ᱦᱤᱡᱩᱜ ᱞᱟᱹᱜᱤᱫ, ᱱᱚᱣᱟ ᱫᱤᱱ ᱦᱤᱡᱩᱜ ᱞᱟᱹᱜᱤᱫ, ᱱᱚᱣᱟ ᱮᱲᱮ ᱠᱟᱛᱷᱟ ᱵᱟᱹᱧ ᱢᱮᱱᱮᱜᱼᱟ᱾ ᱟᱨ ᱤᱧ ᱡᱟᱦᱟᱸ ᱛᱤᱱᱟᱹᱜ ᱜᱤᱧ ᱨᱚᱲᱟ, ᱚᱱᱟ ᱫᱚ ᱵᱮᱨᱛᱷᱚ ᱵᱟᱭ ᱪᱟᱞᱟᱜᱼᱟ᱾ ᱟᱹᱞᱤᱧᱟᱜ ᱱᱚᱣᱟ ᱤᱛᱤᱦᱟᱥ ᱢᱮᱱᱟᱜᱼᱟ᱾ ᱟᱫᱚ ᱚᱱᱟ ᱛᱮᱞᱤᱧ ᱞᱟᱹᱭ ᱟᱯᱮ ᱠᱟᱱᱟ, ᱱᱤᱛᱚᱜ ᱦᱚᱸ ᱟᱵᱚᱨᱮᱱ ᱵᱟᱹᱦᱩ ᱵᱤᱴᱤ ᱠᱚ ᱵᱟᱧᱪᱟᱣ ᱥᱟᱱᱟᱭᱮᱫ ᱵᱚᱱᱟ, ᱚᱛ ᱦᱟᱥᱟ ᱵᱟᱧᱪᱟᱣ ᱥᱟᱱᱟᱭᱮᱫ ᱵᱚᱱᱟ, ᱢᱤᱫᱴᱤᱡ ᱜᱮ ᱩᱯᱟᱹᱭ ᱢᱮᱱᱟᱜᱼᱟ᱾ ᱛᱮᱦᱮᱧ ᱫᱚ ᱠᱟᱜᱚᱡᱽ ᱠᱚᱞᱚᱢ ᱥᱟᱶ ᱥᱟᱶᱛᱮ ᱠᱤᱥᱟᱹᱬᱚᱜ ᱦᱩᱭ ᱟᱵᱚᱱᱟ᱾ ᱠᱟᱜᱚᱡᱽ ᱠᱚᱞᱚᱢ ᱨᱮᱱᱟᱜ ᱚᱞ ᱛᱚᱞ ᱪᱮᱫ ᱥᱟᱶᱛᱮ ᱟᱵᱚ ᱦᱚᱸ ᱠᱤᱥᱟᱹᱬᱚᱜ ᱦᱩᱭ ᱟᱵᱚᱱᱟ᱾ ᱟᱹᱞᱤᱧ ᱱᱤᱛᱚᱜ ᱠᱟᱨᱟᱱᱡᱤᱭᱟ ᱪᱷᱮᱛᱨᱚ ᱨᱮ ᱟᱹᱰᱤ ᱫᱤᱱ ᱠᱷᱚᱱ ᱚᱱᱟᱨᱮ ᱚᱱᱛᱮ ᱞᱤᱧ ᱠᱟᱹᱢᱤᱭᱮᱫᱼᱟ, ᱠᱟᱨᱟᱱᱡᱤᱭᱟ ᱠᱮᱣᱚᱱᱡᱷᱚᱨ ᱮᱨᱤᱭᱟ ᱨᱮ᱾ ᱚᱸᱰᱮ ᱯᱟᱛᱟ ᱞᱟᱜᱟᱣ ᱮᱱᱟ ᱡᱮ ᱟᱵᱚ ᱥᱟᱱᱛᱟᱲ ᱟᱹᱫᱤᱵᱟᱹᱥᱤ ᱠᱚ ᱭᱟ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱚᱣᱟ, 20 ᱞᱟᱠᱷ SHG group ᱢᱮᱱᱟᱜᱼᱟ, 20 ᱞᱟᱠᱷ᱾ ᱡᱟᱦᱟᱸᱭ ᱠᱚᱯᱮ ᱵᱟᱲᱟᱭᱟ ᱪᱮ ᱵᱟᱝ? 20 ᱞᱟᱠᱷ, 20 ᱞᱟᱠᱷ ᱚᱨᱜᱟᱱᱟᱭᱤᱡᱽ ᱜᱨᱩᱯ ᱢᱮᱱᱟᱜᱼᱟ᱾ 20 ᱞᱟᱠᱷ ᱨᱮ 12 ᱞᱟᱠᱷ ᱜᱨᱩᱯ ᱫᱚ ᱠᱮᱵᱚᱞ ᱟᱹᱫᱤᱵᱟᱹᱥᱤ ᱠᱚᱣᱟᱜ ᱠᱟᱱᱟ᱾ 12 ᱞᱟᱠᱷ ᱟᱹᱫᱤᱵᱟᱹᱥᱤᱭᱟᱜ ᱡᱩᱫᱤ ᱜᱨᱩᱯ ᱢᱮᱱᱟᱜᱼᱟ, ᱮᱸᱰᱮᱠᱷᱟᱱ ᱢᱤᱫ ᱪᱟᱸᱫᱚ ᱨᱮ 10 ᱴᱟᱠᱟ ᱠᱟᱛᱮ ᱠᱚ ᱩᱴᱷᱟᱹᱣ ᱠᱷᱟᱱ ᱛᱤᱱᱟᱹᱜ ᱦᱩᱭᱩᱜ ᱠᱟᱱᱟ ᱵᱟᱲᱟᱭ ᱯᱮ? 1 ᱟᱨᱚᱵ 20 ᱠᱟᱨᱳᱲ ᱴᱟᱠᱟ᱾ 1 ᱟᱨᱟᱵ 20 ᱠᱟᱨᱳᱲ ᱴᱟᱠᱟ᱾ 1 ᱟᱨᱟᱵ ᱱᱚᱰᱮ ᱥᱩᱨ ᱨᱮ ᱵᱟᱹᱱᱩᱜ ᱟᱱᱟ, ᱢᱟᱱᱮ ᱢᱤᱫᱴᱤᱡ ᱮᱢᱮᱞᱮ ᱟᱨ ᱭᱟ ᱡᱟᱦᱟᱸᱭ ᱢᱚᱱᱛᱨᱤᱭᱟᱜ ᱵᱟᱡᱮᱴ ᱨᱮᱦᱚᱸ ᱩᱱᱟᱹᱜ ᱛᱟᱠᱚ ᱵᱟᱹᱱᱩᱜ ᱟᱱᱟ᱾ ᱤᱱᱟᱹᱠᱷᱟᱱ 12 ᱞᱟᱠᱷ ᱠᱮᱵᱚᱞ ᱟᱹᱫᱤᱵᱟᱹᱥᱤᱭᱟᱜ ᱱᱚᱣᱟ ᱯᱩᱭᱥᱟᱹ ᱞᱤᱧ ᱦᱤᱥᱟᱹᱵ ᱟᱯᱮ ᱠᱟᱱᱟ, ᱚᱱᱟ 10 ᱴᱟᱠᱟ ᱠᱟᱛᱮ ᱦᱚᱸ ᱵᱟᱝᱟ, ᱢᱟᱹᱦᱱᱟᱹ ᱨᱮ ᱢᱟᱥᱚᱠ ᱠᱚ 100 ᱴᱟᱠᱟ ᱠᱚ ᱡᱚᱢᱟᱭᱮᱜᱼᱟ᱾ ᱟᱨ 100 ᱴᱟᱠᱟ ᱡᱚᱢᱟ ᱛᱮᱜᱮ ᱩᱱᱠᱩ 10 ᱡᱚᱱ ᱛᱮ 1000 ᱴᱟᱠᱟ ᱦᱩᱭᱩᱜᱼᱟ᱾ 10 ᱡᱚᱱ ᱛᱮ 1000 ᱦᱩᱭᱩᱜ ᱠᱟᱱᱟ, ᱤᱱᱟᱹᱠᱷᱟᱱ ᱢᱟᱱᱮ 12 ᱞᱟᱠᱷ ᱨᱮ ᱜᱩᱱᱟᱹ ᱞᱮᱠᱷᱟᱱ ᱛᱤᱱᱟᱹᱜ ᱦᱩᱭᱩᱜ ᱠᱟᱱᱟ? 1 ᱟᱨᱟᱵ 20 ᱠᱟᱨᱳᱲ ᱴᱟᱠᱟ ᱦᱩᱭᱩᱜᱼᱟ᱾